ᱦᱟᱭ, ᱡᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱦᱤᱡᱩᱜ ᱛᱟᱵᱚᱱ ᱯᱮ, ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ ᱮᱠᱴᱤᱵᱷ, ᱩᱥᱟᱹᱨᱟ ᱜᱮ ᱦᱤᱡᱩᱜ ᱛᱟᱵᱚᱱ ᱯᱮ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱠᱚᱢᱮᱱᱴ ᱛᱟᱵᱚᱱ ᱯᱮ᱾ ᱟᱨ ᱡᱟᱦᱟᱸᱭ ᱠᱚ, ᱥᱩᱥᱢᱤᱛᱟ ᱦᱮᱢᱵᱨᱚᱢ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱢᱤᱫᱴᱟᱝ, ᱯᱚᱨᱮᱛᱮᱧ ᱞᱟᱹᱭᱮᱜᱼᱟ᱾ ᱪᱮᱫ ᱞᱮᱠᱟ ᱢᱮᱱᱟᱜ ᱵᱤᱱᱟ, ᱥᱩᱥᱢᱤᱛᱟ ᱦᱮᱢᱵᱨᱚᱢ? ᱟᱨ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱵᱤᱱᱟ? ᱞᱟᱹᱭ ᱛᱟᱵᱚ ᱵᱤᱱ᱾ ᱥᱩᱠᱩᱞ ᱴᱩᱰᱩ, ᱥᱟᱹᱜᱩᱱ ᱫᱟᱨᱟᱢ ᱞᱟᱭᱤᱵᱷ ᱥᱴᱨᱤᱢ ᱨᱮ᱾ ᱵᱤᱱᱳᱫ ᱮᱠᱠᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱪᱮᱫᱟᱜ, ᱥᱩᱥᱢᱤᱛᱟ ᱦᱮᱢᱵᱨᱚᱢ, ᱪᱮᱫᱟᱜ ᱱᱟᱯᱟᱭ ᱵᱟᱹᱱᱩᱜ ᱵᱤᱱᱟ? ᱪᱮᱫ ᱠᱷᱟᱹᱛᱤᱨ? ᱟᱨ ᱥᱩᱠᱩᱞ ᱴᱩᱰᱩ, ᱟᱹᱵᱤᱱ ᱪᱮᱫ ᱞᱮᱠᱟ ᱢᱮᱱᱟᱜ ᱵᱤᱱᱟ ᱱᱤᱛᱚᱜ? ᱥᱩᱥᱢᱤᱛᱟ, ᱪᱮᱫ ᱫᱚ ᱵᱟᱝ ᱜᱮ, ᱟᱯᱮ ᱠᱚ ᱥᱟᱞᱟᱜ ᱱᱚᱜᱼᱚᱭ ᱞᱟᱭᱤᱵᱷ ᱨᱮ ᱢᱮᱱᱟᱜ ᱞᱤᱧᱟ᱾ ᱪᱮᱫ ᱦᱚᱸ ᱵᱟᱝ ᱜᱮ᱾ ᱦᱮᱸ, ᱱᱟᱯᱟᱭ ᱨᱮᱜᱮ ᱛᱟᱦᱮᱱ ᱛᱟᱵᱚ ᱵᱤᱱ ᱟᱨ ᱱᱟᱯᱟᱭ ᱨᱮᱜᱮ ᱛᱟᱦᱮᱱ ᱛᱟᱵᱚ ᱵᱤᱱ᱾ ᱟᱨ ᱟᱹᱵᱤᱱ ᱫᱚ ᱪᱮᱫ ᱵᱤᱱ ᱪᱤᱠᱟᱹᱭᱮᱫᱼᱟ ᱱᱤᱛᱚᱜ ᱫᱚ? ᱨᱩᱣᱟᱹᱜ ᱠᱟᱱᱟ᱾ ᱟᱪᱪᱷᱟ, ᱛᱤᱥᱚᱜ ᱠᱷᱚᱱ ᱵᱤᱱ ᱨᱩᱣᱟᱹᱜ ᱠᱟᱱᱟ? ᱚ᱾ ᱞᱟᱹᱭᱮᱫ ᱟᱹᱞᱤᱧ, ᱛᱤᱥᱚᱜ ᱠᱷᱚᱱ ᱵᱤᱱ ᱨᱩᱣᱟᱹᱜ ᱠᱟᱱᱟ? ᱥᱩᱥᱢᱤᱛᱟ ᱦᱮᱢᱵᱨᱚᱢ ᱟᱨ ᱥᱩᱠᱩᱞ ᱴᱩᱰᱩ, ᱪᱮᱫ ᱵᱤᱱ ᱪᱤᱠᱟᱹᱭᱮᱫᱼᱟ ᱱᱤᱛᱚᱜ ᱫᱚ ᱟᱹᱵᱤᱱ? ᱪᱚᱱᱫᱨᱟ ᱢᱩᱨᱢᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱹᱰᱤ ᱜᱷᱟᱹᱲᱤᱡ ᱯᱚᱨ, ᱟᱹᱰᱤ ᱜᱷᱟᱹᱲᱤᱡ ᱯᱚᱨ ᱫᱚ ᱵᱟᱝᱟ, ᱦᱚᱞᱟ ᱡᱟᱥᱴ ᱮᱢ ᱦᱮᱡ ᱞᱮᱱᱟ, ᱜᱩᱰ ᱱᱟᱭᱤᱴ, ᱵᱮᱥ ᱪᱟᱵᱟ᱾ ᱛᱮᱦᱮᱧ ᱢᱟᱲᱟᱝ ᱨᱮᱢ ᱦᱮᱡ ᱟᱠᱟᱱᱟ, ᱟᱹᱰᱤ ᱱᱟᱯᱟᱭ᱾ ᱟᱪᱪᱷᱟ, ᱫᱩᱲᱩᱵ ᱟᱠᱟᱱᱟ ᱵᱤᱱ᱾ ᱟᱨ ᱱᱤᱛᱚᱜ ᱴᱤᱯᱷᱤᱱ ᱠᱚ ᱦᱩᱭ ᱟᱠᱟᱱᱟ ᱥᱮ ᱵᱟᱝ ᱜᱮ, ᱥᱩᱠᱩᱞ ᱴᱩᱰᱩ? ᱪᱚᱱᱫᱨᱟ ᱢᱩᱨᱢᱩ, ᱪᱮᱫ ᱮᱢ ᱪᱤᱠᱟᱹᱭᱮᱫᱼᱟ ᱱᱤᱛᱚᱜ ᱫᱚ? ᱵᱚᱭᱦᱟ ᱟᱯᱮ ᱥᱮᱱ ᱥᱤᱛᱩᱝ, ᱵᱚᱭᱦᱟ ᱠᱚᱲᱟ, ᱟᱞᱮ ᱥᱮᱱ ᱫᱚ ᱫᱚᱢᱮ ᱥᱤᱛᱩᱝ ᱛᱟᱦᱮᱸ ᱞᱮᱱᱟ ᱛᱮᱦᱮᱧ᱾ ᱫᱚᱢᱮ ᱜᱮ, ᱠᱤᱱᱛᱩ ᱵᱟᱭᱨᱮ ᱨᱮ ᱠᱟᱹᱴᱤᱡ ᱮ ᱦᱚᱭᱮᱫ ᱛᱟᱦᱮᱸᱫ᱾ ᱵᱟᱫ ᱵᱟᱹᱠᱤ ᱫᱤᱱ ᱞᱮᱠᱟ ᱡᱮᱢᱚᱱ ᱱᱤᱥᱚᱵᱫᱚ ᱪᱮᱫ ᱞᱮᱠᱟ ᱛᱟᱦᱮᱱ ᱛᱟᱦᱮᱸᱫ ᱥᱮ, ᱚᱱᱠᱟ ᱫᱚ ᱵᱟᱝᱟ᱾ ᱛᱚᱵᱮ ᱦᱚᱭᱮᱫ ᱛᱟᱦᱮᱸᱫ ᱛᱮᱦᱮᱧ ᱫᱚ᱾ ᱪᱚᱱᱫᱨᱟ ᱢᱩᱨᱢᱩ, ᱪᱮᱫ ᱞᱮᱠᱟ ᱢᱮᱱᱟᱢᱟ ᱟᱢ? ᱥᱤᱛᱩᱝ ᱨᱮ ᱨᱩᱣᱟᱹᱜ ᱧᱟᱢ᱾ ᱟᱪᱪᱷᱟ, ᱟᱫᱚ ᱥᱤᱛᱩᱝ ᱨᱮᱫᱚ ᱪᱮᱫᱟᱜ ᱵᱤᱱ ᱪᱟᱞᱟᱜ ᱠᱟᱱᱟ ᱵᱟᱨᱦᱮ ᱫᱚ? ᱥᱩᱥᱢᱤᱛᱟ ᱦᱮᱢᱵᱨᱚᱢ, ᱥᱤᱛᱩᱝ ᱨᱮᱫᱚ ᱟᱫᱚ ᱵᱟᱭᱨᱮ ᱪᱮᱫᱟᱜ ᱵᱤᱱ ᱪᱟᱞᱟᱜ ᱠᱟᱱᱟ? ᱚᱱᱟ ᱠᱷᱟᱹᱛᱤᱨ ᱵᱚᱛᱚᱨ ᱛᱮ ᱤᱧ ᱦᱚᱸ ᱱᱚᱣᱟ ᱥᱤᱛᱩᱝ ᱨᱮ, ᱢᱟᱱᱮ, ᱥᱩᱴ ᱦᱚᱸ ᱵᱟᱝ ᱥᱩᱴ ᱥᱟᱱᱟᱧ ᱠᱟᱱᱟ ᱱᱚᱣᱟ ᱥᱤᱛᱩᱝ ᱨᱮ, ᱡᱟ ᱥᱤᱛᱩᱝ ᱮᱜ ᱟᱭ᱾ ᱟᱨ ᱟᱪᱪᱷᱟ, ᱛᱮᱦᱮᱧ ᱠᱷᱚᱱ ᱜᱮ ᱥᱩᱠᱩᱞ ᱴᱩᱰᱩ, ᱟᱨ ᱱᱤᱛ ᱦᱚᱸ ᱵᱟᱝ ᱦᱩᱭ ᱟᱠᱟᱱ ᱛᱟᱵᱤᱱᱟ, ᱟᱫᱚ ᱵᱟᱹᱵᱤᱱ ᱡᱚᱢᱟ ᱱᱤᱛᱚᱜ ᱫᱚ? ᱥᱮ ᱮᱠᱫᱚᱢ ᱟᱹᱭᱩᱵ ᱵᱮᱲᱟ ᱮᱠᱫᱚᱢ ᱫᱟᱠᱟ ᱩᱛᱟᱹᱨ? ᱫᱩᱨᱜᱟᱹ ᱪᱚᱨᱚᱱ ᱦᱮᱢᱵᱨᱚᱢ, ᱟᱪᱪᱷᱟ, ᱫᱩᱨᱜᱟᱹ ᱪᱚᱨᱚᱱ ᱦᱮᱢᱵᱨᱚᱢ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱜᱼᱟ, ᱫᱩᱨᱜᱟᱹ ᱪᱚᱨᱚᱱ ᱦᱮᱢᱵᱨᱚᱢ? ᱞᱟᱭᱞᱟ, ᱞᱟᱭᱞᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱᱮᱢ ᱞᱟᱹᱭᱮᱜᱼᱟ, ᱞᱟᱭᱞᱟ? ᱨᱟᱡᱮᱱᱫᱨᱚ ᱠᱩᱢᱟᱨ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱ ᱵᱤᱱ ᱞᱟᱹᱭᱮᱜᱼᱟ, ᱨᱟᱡᱮᱱᱫᱨᱚ ᱠᱩᱢᱟᱨ? ᱥᱚᱧᱡᱚᱭ, ᱥᱚᱧᱡᱚᱭ, ᱵᱟᱝ ᱜᱮ, ᱤᱧ ᱫᱚ ᱵᱟᱹᱧ ᱵᱟᱲᱟᱭ ᱜᱮᱭᱟ ᱯᱟᱲᱦᱟᱜ ᱠᱚᱫᱚ ᱩᱱᱟᱹᱜ ᱟᱸᱴ᱾ ᱟᱨ ᱟᱹᱵᱤᱱ ᱡᱩᱫᱤ ᱵᱤᱱ ᱫᱟᱲᱮᱭᱟᱜ ᱠᱷᱟᱱ ᱥᱟᱱᱛᱟᱲ ᱛᱮ ᱚᱞ ᱵᱤᱱ᱾ ᱯᱟᱲᱦᱟᱜ ᱠᱚ ᱵᱟᱹᱧ ᱵᱟᱲᱟᱭ ᱜᱮᱭᱟ, ᱦᱮᱸ ᱥᱮ, ᱥᱚᱧᱡᱚᱭ? ᱥᱩᱠᱩᱞ ᱴᱩᱰᱩ, ᱮᱠᱵᱟᱨᱮ᱾ ᱟᱪᱪᱷᱟ, ᱦᱚᱸ, ᱚᱵᱚᱥᱥᱳᱭ ᱫᱟᱠᱟ ᱜᱮ ᱡᱚᱢ ᱫᱚᱨᱠᱟᱨ᱾ ᱱᱟᱯᱟᱭ ᱜᱮ ᱢᱤᱱᱟᱹᱧᱟ ᱟᱯᱟᱛᱚᱛᱚ ᱛᱮᱦᱮᱧ ᱜᱟᱯᱟ ᱫᱚ᱾ ᱟᱨ ᱱᱟᱯᱟᱭ ᱜᱮ ᱛᱟᱦᱮᱸ ᱦᱩᱭᱩᱜᱼᱟ ᱥᱮ, ᱛᱟᱦᱮᱸ ᱨᱮᱱᱟᱜ ᱵᱚᱱ ᱪᱮᱥᱴᱟᱭᱟᱠᱚ᱾ ᱟᱪᱪᱷᱟ, ᱭᱮᱥ ᱥᱟᱨ᱾ ᱟᱪᱪᱷᱟ, ᱦᱟᱸᱥᱫᱟᱠ, ᱢᱟᱱᱮ ᱦᱟᱸᱥᱫᱟ ᱥᱮ ᱪᱮᱫ? ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ᱾ ᱟᱯ ᱠᱚᱱ ᱥᱤ ᱵᱷᱟᱥᱟ ᱵᱚᱞ? ᱥᱚᱧᱡᱚᱭ, ᱤᱧ ᱫᱚ ᱤᱧᱟᱹᱜ ᱥᱟᱱᱛᱟᱞᱤ ᱵᱷᱟᱥᱟᱧ ᱞᱟᱹᱭᱮᱜᱼᱟ᱾ ᱥᱚᱧᱡᱚᱭ, ᱤᱧ ᱫᱚ ᱤᱧᱟᱹᱜ ᱥᱟᱱᱛᱟᱞᱤ ᱵᱷᱟᱥᱟ ᱛᱤᱧ ᱞᱟᱹᱭᱮᱜᱼᱟ᱾ मैं अपनी भाषा में बात कर रही हूँ, संताली से। ᱵᱚᱭᱦᱟ ᱠᱚᱲᱟ, ᱟᱢ ᱪᱮᱫ ᱮᱢ ᱪᱤᱠᱟᱹᱭᱮᱜᱼᱟ ᱱᱤᱛᱚᱜ ᱫᱚ? ᱭᱳᱜᱮᱥ ᱥᱟᱨ, ᱟᱪᱪᱷᱟ᱾ ᱦᱮᱸ, ᱴᱤᱯᱷᱤᱱ ᱦᱩᱭ ᱠᱟᱱᱟ᱾ ᱥᱚᱧᱡᱚᱭ, ᱤᱧ ᱫᱚ ᱦᱤᱱᱫᱤ ᱛᱮ ᱨᱚᱯᱚᱲ ᱵᱟᱹᱧ ᱵᱟᱲᱟᱭ ᱜᱮᱭᱟ, ᱚᱱᱟ ᱠᱷᱟᱹᱛᱤᱨ ᱵᱟᱹᱧ ᱞᱟᱹᱭ ᱜᱮᱭᱟ, ᱥᱟᱱᱛᱟᱲ ᱛᱮᱜᱮ, ᱚᱱᱟ ᱠᱷᱟᱹᱛᱤᱨ᱾ हमको हिंदी नहीं आती है, इसलिए हम हिंदी से बात नहीं करते हैं, अपनी भाषा में। ᱚᱱᱟ ᱠᱷᱟᱹᱛᱤᱨ ᱤᱧᱟᱹᱜ ᱵᱷᱟᱥᱟ ᱛᱮᱜᱮᱧ ᱨᱚᱲᱮᱜᱼᱟ᱾ ᱛᱚ ᱪᱮᱥᱴᱟᱭ ᱢᱮ ᱥᱚᱧᱡᱚᱭ, ᱡᱮ ᱤᱧᱟᱹᱜ ᱵᱷᱟᱥᱟ ᱛᱮ ᱨᱚᱲ ᱨᱮᱱᱟᱜ᱾ ᱥᱚᱧᱡᱚᱭ, ᱪᱮᱥᱴᱟᱭ ᱢᱮ ᱤᱧᱟᱹᱜ ᱵᱷᱟᱥᱟ ᱛᱮ ᱨᱚᱲ ᱨᱮᱱᱟᱜ, ᱥᱟᱱᱛᱟᱞᱤ ᱵᱷᱟᱥᱟ ᱛᱮ ᱨᱚᱲ ᱨᱮᱱᱟᱜ᱾ ᱴᱤᱯᱷᱤᱱ ᱫᱚ ᱦᱩᱭ ᱠᱟᱱᱟ, ᱛᱟᱵᱮᱱ ᱟᱛᱟ ᱟᱨ ᱥᱟᱛᱮ ᱪᱟ᱾ अच्छा, ठीक है, आप ऐसे ही बहुत अच्छा। ᱥᱚᱧᱡᱚᱭ, ᱟᱹᱰᱤ ᱟᱹᱰᱤ ᱥᱟᱨᱦᱟᱣ᱾ ᱟᱨ ᱦᱤᱱᱫᱤ ᱵᱟᱹᱧ ᱵᱟᱲᱟᱭ ᱜᱮᱭᱟ ᱥᱮ, ᱚᱱᱟ ᱠᱷᱟᱹᱛᱤᱨ ᱵᱟᱹᱧ ᱨᱚᱲ ᱜᱮᱭᱟ ᱠᱷᱩᱵ ᱮᱠᱴᱟ᱾ ᱛᱚ ᱚᱠᱟ ᱡᱤᱱᱤᱥᱤᱧ ᱵᱟᱲᱟᱭ ᱜᱮᱭᱟ, ᱚᱱᱟ ᱡᱤᱱᱤᱥ ᱜᱤᱧ ᱞᱟᱹᱭᱟᱫ ᱵᱚᱱᱟ᱾ ᱫᱟᱠᱟ ᱡᱚᱢ ᱠᱚ ᱦᱩᱭᱱᱟ? ᱵᱟᱝ ᱜᱮ, ᱭᱳᱜᱮᱥ ᱥᱟᱨ, ᱵᱟᱝ ᱦᱩᱭ ᱠᱟᱱᱟ᱾ ᱫᱟᱠᱟ ᱡᱚᱢ ᱠᱚᱫᱚ ᱵᱟᱝ ᱦᱩᱭ ᱠᱟᱱᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ, ᱭᱳᱜᱮᱥ ᱥᱟᱨ? ᱯᱟᱹᱠᱩᱲ ᱠᱷᱚᱱ᱾ ᱟᱪᱪᱷᱟ, ᱯᱟᱹᱠᱩᱲ ᱵᱚᱞᱛᱮ ᱟᱥᱟᱢ, ᱟᱥᱟᱢ ᱠᱷᱚᱱ ᱵᱤᱱ ᱞᱟᱹᱭᱮᱜᱼᱟ? ᱟᱥᱟᱢ ᱥᱮ ᱟᱥᱟᱱᱥᱳᱞ ᱠᱚ ᱞᱟᱹᱭᱟ, ᱚᱱᱛᱮ ᱠᱷᱚᱱ ᱵᱤᱱ ᱞᱟᱹᱭᱮᱜᱼᱟ? ᱥᱚᱨᱮᱱ ᱵᱟᱠᱷᱳᱞ ᱮᱱᱴᱟᱨᱴᱮᱱᱢᱮᱱᱴ᱾ ᱟᱪᱪᱷᱟ, ᱪᱮᱫ ᱞᱮᱠᱟ ᱢᱮᱱᱟᱜ? ᱥᱚᱨᱮᱱ ᱵᱟᱠᱷᱳᱞ ᱮᱱᱴᱟᱨᱴᱮᱱᱢᱮᱱᱴ, ᱱᱟᱯᱟᱭ ᱨᱮᱜᱮ ᱢᱤᱱᱟᱹᱧᱟ᱾ ᱟᱨ ᱥᱚᱨᱮᱱ ᱵᱟᱠᱷᱳᱞ ᱮᱱᱴᱟᱨᱴᱮᱱᱢᱮᱱᱴ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ, ᱥᱚᱨᱮᱱ ᱵᱟᱠᱷᱳᱞ? ᱭᱳᱜᱮᱥ ᱥᱟᱨ ᱡᱤ᱾ ᱟᱪᱪᱷᱟ, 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 ᱟᱹᱰᱤ ᱱᱟᱯᱟᱭ᱾ ᱥᱩᱨᱟᱭ ᱵᱷᱟᱭ, ᱥᱟᱹᱜᱩᱱ ᱫᱟᱨᱟᱢ᱾ ᱢᱟᱥᱮ ᱢᱟᱭᱛᱤᱧ ᱥᱮᱨᱮᱧ ᱢᱮ᱾ ᱤᱧ ᱫᱚ ᱥᱮᱨᱮᱧ ᱫᱚ ᱵᱟᱹᱧ ᱵᱟᱲᱟᱭ ᱜᱮᱭᱟ᱾ ᱥᱩᱨᱟᱭ ᱵᱷᱟᱭ, ᱟᱢ ᱫᱚ ᱚᱠᱟ ᱠᱷᱚᱱᱮᱢ ᱞᱟᱹᱭᱮᱜᱼᱟ? ᱟᱨ ᱥᱮᱨᱮᱧ ᱠᱚᱫᱚ ᱵᱟᱹᱧ ᱵᱟᱲᱟᱭ ᱜᱮᱭᱟ ᱩᱱᱟᱹᱜ ᱟᱸᱴ ᱫᱚ᱾ ᱟᱪᱪᱷᱟ, ᱥᱚᱨᱮᱱ ᱵᱟᱠᱷᱳᱞ᱾ ᱟᱪᱪᱷᱟ, ᱩᱲᱤᱥᱥᱟ ᱵᱟᱞᱮᱥᱚᱨ ᱠᱷᱚᱱ᱾ ᱟᱹᱰᱤ ᱟᱹᱰᱤ ᱱᱟᱯᱟᱭ, ᱡᱮ ᱚᱸᱰᱮ ᱠᱷᱚᱱ ᱵᱤᱱ ᱞᱟᱹᱭᱮᱜᱼᱟ, ᱩᱲᱤᱥᱥᱟ ᱵᱟᱞᱮᱥᱚᱨ ᱠᱷᱚᱱ ᱵᱤᱱ ᱞᱟᱹᱭᱮᱜᱼᱟ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱥᱩᱨᱟᱹᱭ ᱵᱷᱟᱭ, ᱟᱢ ᱫᱚ ᱚᱠᱟ ᱠᱷᱚᱱᱮᱢ ᱞᱟᱹᱭᱮᱜᱼᱟ? ᱭᱳᱜᱮᱥ ᱥᱟᱨ, ᱟᱹᱵᱤᱱ ᱦᱚᱸ ᱠᱚᱢᱮᱱᱴ ᱵᱤᱱ᱾ ᱵᱟᱯᱩ ᱫᱷᱟᱱ᱾ ᱵᱟᱯᱩ᱾ ᱵᱟᱯᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ, ᱵᱟᱯᱩ? ᱥᱚᱨᱮᱱ ᱵᱟᱠᱷᱳᱞ, ᱪᱮᱫ ᱵᱤᱱ ᱪᱤᱠᱟᱹᱭ ᱜᱮᱭᱟ? ᱟᱨ ᱥᱩᱨᱟᱹᱭ ᱵᱷᱟᱭ, ᱟᱢ ᱫᱚ ᱚᱠᱟ ᱠᱷᱚᱱᱮᱢ ᱞᱟᱹᱭᱮᱜᱼᱟ? ᱡᱷᱟᱲᱠᱷᱚᱸᱰ ᱠᱷᱚᱱ᱾ ᱟᱪᱪᱷᱟ, ᱭᱳᱜᱮᱥ ᱥᱟᱨ, ᱟᱪᱪᱷᱟ, ᱟᱹᱵᱤᱱ ᱫᱚ ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱟᱨ ᱪᱮᱫ ᱵᱤᱱ ᱪᱤᱠᱟᱹᱭ ᱜᱮᱭᱟ ᱟᱹᱵᱤᱱ ᱫᱚ, ᱭᱳᱜᱮᱥ ᱥᱟᱨ? ᱱᱮᱴᱣᱟᱨᱠ᱾ ᱟᱪᱪᱷᱟ᱾ ᱟᱪᱪᱷᱟ, ᱱᱮᱴ ᱨᱮᱱᱟᱜ ᱵᱤᱱ ᱠᱟᱹᱢᱤ ᱜᱮᱭᱟ, ᱟᱹᱰᱤ ᱟᱹᱰᱤ ᱱᱟᱯᱟᱭ ᱠᱟᱛᱷᱟ᱾ ᱟᱨ ᱛᱤᱱᱟᱹᱜ ᱫᱤᱱ ᱫᱷᱚᱨᱮ ᱱᱤᱭᱟᱹ ᱠᱟᱹᱢᱤ ᱫᱚᱵᱤᱱ ᱠᱟᱹᱢᱤᱭᱮᱫᱼᱟ, ᱥᱚᱨᱮᱱ ᱵᱟᱠᱷᱳᱞ? ᱟᱪᱪᱷᱟ, ᱥᱩᱨᱟᱹᱭ ᱵᱷᱟᱭ, ᱟᱢ ᱫᱚ ᱵᱤᱨᱵᱷᱩᱢ, ᱢᱟᱱᱮ ᱵᱤᱨᱵᱷᱩᱢ ᱠᱷᱚᱱᱮᱢ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱚᱞᱚᱜ, ᱟᱪᱪᱷᱟ, ᱚᱞᱚᱜ ᱠᱟᱱᱟ ᱵᱤᱱ? ᱟᱪᱪᱷᱟ, ᱛᱤᱱᱟᱹᱜ ᱠᱞᱟᱥ ᱨᱮᱵᱤᱱ ᱚᱞᱮᱜᱼᱟ? ᱢᱟᱱᱮ ᱛᱤᱱᱟᱹᱜ ᱠᱞᱟᱥ ᱨᱮᱵᱤᱱ ᱚᱞᱮᱜᱼᱟ? ᱟᱪᱪᱷᱟ, 3 ᱤᱭᱟᱨ ᱨᱮᱱᱟᱜ ᱢᱟᱱᱮ ᱩᱱᱟᱹᱜ ᱮᱠᱥᱯᱤᱨᱤᱭᱮᱱᱥ ᱢᱮᱱᱟᱜ ᱛᱟᱵᱤᱱᱟ, ᱛᱟᱦᱞᱮ 3 ᱤᱭᱟᱨ ᱢᱟᱱᱮ ᱵᱚᱦᱩᱛ ᱛᱚ᱾ ᱟᱹᱰᱤ ᱫᱤᱱ ᱜᱮ ᱫᱟᱠᱟ ᱩᱛᱩ ᱤᱥᱤᱱ ᱠᱷᱚᱱ ᱵᱟᱰᱟᱭ ᱜᱮᱭᱟᱢ ᱥᱮ? ᱦᱮᱸ, ᱵᱚᱭᱦᱟ ᱠᱚᱲᱟ, ᱚᱵᱚᱥᱥᱳᱭ᱾ ᱱᱚᱣᱟ ᱫᱚ ᱪᱮᱫ ᱜᱮ ᱫᱚᱨᱠᱟᱨ ᱥᱮ? ᱫᱟᱠᱟ ᱩᱛᱩ ᱤᱥᱤᱱ ᱫᱚ ᱱᱤᱭᱟᱹ ᱜᱮ, ᱱᱚᱣᱟ ᱫᱚ ᱪᱮᱫ ᱜᱮ ᱫᱚᱨᱠᱟᱨ ᱠᱟᱱᱟ, ᱵᱟᱰᱟᱭ ᱜᱤᱭᱟᱹᱧ ᱱᱚᱣᱟ ᱫᱚ᱾ ᱭᱳᱜᱮᱥ ᱥᱟᱨ, ᱵᱟᱹᱧ ᱵᱩᱡᱷᱟᱹᱣ ᱞᱮᱜᱼᱟ᱾ ᱢᱟ, ᱢᱚᱛᱞᱚᱵ, ᱢᱟᱥᱴᱟᱨ᱾ ᱟᱪᱪᱷᱟ, ᱟᱪᱪᱷᱟ᱾ ᱟᱹᱰᱤ ᱱᱟᱯᱟᱭ ᱠᱟᱛᱷᱟ ᱚᱱᱟ ᱦᱚᱸ᱾ ᱟᱨ ᱟᱹᱵᱤᱱᱟᱜ ᱚᱲᱟᱜ ᱨᱮ ᱚᱠᱚᱭ ᱠᱚ ᱢᱮᱱᱟᱜ ᱠᱚᱣᱟ, ᱭᱳᱜᱮᱥ ᱥᱟᱨ? ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱟᱯᱮ ᱦᱚᱸ ᱞᱟᱹᱭ ᱛᱟᱵᱚ ᱯᱮ, ᱟᱞᱚᱯᱮ ᱛᱷᱤᱨ ᱛᱷᱟᱨ ᱠᱚᱜᱼᱟ᱾ ᱵᱚᱭᱦᱟ ᱠᱚᱲᱟ, ᱟᱢ ᱡᱟᱦᱟᱸ ᱠᱟᱛᱷᱟᱢ ᱠᱩᱞᱤ ᱠᱤᱫᱤᱧᱟ, ᱟᱢᱟᱜ ᱠᱤ ᱢᱚᱱᱮ ᱦᱩᱭᱩᱜ ᱠᱟᱱ ᱛᱟᱢᱟ ᱡᱮ ᱢᱟᱱᱮ ᱤᱧ ᱵᱟᱹᱧ ᱵᱟᱰᱟᱭ ᱜᱮᱭᱟ? ᱤᱧ ᱵᱟᱹᱦᱩ ᱨᱤᱱ ᱜᱤᱫᱽᱨᱟᱹ᱾ ᱵᱟᱹᱧ ᱵᱩᱡᱷᱟᱹᱣ ᱞᱮᱜᱼᱟ᱾ ᱭᱳᱜᱮᱥ ᱥᱟᱨ, ᱟᱢ ᱵᱟᱹᱦᱩ ᱨᱤᱱ ᱜᱤᱫᱽᱨᱟᱹ ᱪᱤᱠᱟᱹ ᱠᱟᱱᱟ ᱠᱚ? ᱟᱪᱪᱷᱟ, ᱟᱪᱪᱷᱟ, ᱵᱟᱹᱦᱩ ᱟᱨ ᱜᱤᱫᱽᱨᱟᱹ᱾ ᱟᱪᱪᱷᱟ, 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 ᱟᱹᱰᱤ ᱱᱟᱯᱟᱭ ᱠᱟᱛᱷᱟ, ᱟᱹᱰᱤ ᱱᱟᱯᱟᱭ ᱠᱟᱛᱷᱟ᱾ ᱟᱨ ᱟᱹᱵᱤᱱ ᱫᱚ ᱛᱟᱦᱞᱮ ᱪᱮᱫ ᱥᱚᱨᱠᱟᱨᱤ ᱡᱚᱵ ᱵᱤᱱ ᱠᱚᱨᱟᱣ ᱜᱮᱭᱟ ᱥᱮ ᱪᱮᱫ? ᱱᱚᱛᱮ ᱯᱟᱲᱦᱟᱣ ᱦᱚᱸᱵᱤᱱ ᱯᱟᱲᱦᱟᱣᱮᱫᱼᱟ, ᱯᱟᱲᱦᱟᱣ ᱦᱚᱸᱵᱤᱱ ᱯᱟᱲᱦᱟᱜ ᱠᱟᱱᱟ, ᱥᱮ ᱯᱟᱲᱦᱟᱣ ᱫᱚᱵᱤᱱ ᱵᱟᱹᱜᱤ ᱟᱠᱟᱜᱼᱟ? ᱥᱩᱨᱟᱹᱭ ᱵᱷᱟᱭ, ᱟᱯᱮ ᱟᱹᱛᱩ ᱨᱮᱱᱟᱜ ᱧᱩᱛᱩᱢ ᱞᱟᱹᱭ ᱢᱮ᱾ ᱟᱪᱪᱷᱟ, ᱥᱩᱨᱟᱹᱭ ᱵᱷᱟᱭ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱠᱷᱚᱡ᱾ ᱪᱟᱹᱥᱤ, ᱟᱪᱪᱷᱟ, ᱪᱟᱹᱥᱤ ᱠᱟᱱᱟ ᱵᱤᱱ, ᱟᱹᱰᱤ ᱱᱟᱯᱟᱭ ᱠᱟᱛᱷᱟ ᱠᱟᱱᱟ ᱚᱱᱟ ᱦᱚᱸ᱾ ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ, ᱦᱮᱸ ᱥᱮ᱾ ᱟᱪᱪᱷᱟ᱾ ᱟᱪᱪᱷᱟ, ᱵᱟᱱᱟᱨ ᱜᱮ ᱪᱟᱹᱞᱩᱜ ᱠᱟᱱᱟ, ᱱᱚᱛᱮ ᱥᱚᱝᱥᱟᱨ ᱫᱷᱚᱨᱢᱚ ᱠᱟᱜ ᱵᱤᱱ, ᱟᱨᱚ ᱱᱚᱛᱮ ᱯᱟᱲᱦᱟᱣ ᱵᱤᱱ ᱯᱟᱲᱦᱟᱜ ᱠᱟᱱᱟ᱾ ᱟᱹᱰᱤ ᱱᱟᱯᱟᱭ ᱠᱟᱛᱷᱟ ᱠᱟᱱᱟ ᱱᱚᱣᱟ᱾ ᱛᱟᱨ ᱢᱚᱫᱽᱫᱷᱮ ᱨᱮ ᱟᱵᱟᱨ ᱪᱟᱹᱥᱤ, ᱢᱟᱱᱮ ᱪᱟᱥᱵᱟᱥ ᱦᱚᱸᱵᱤᱱ ᱠᱚᱨᱟᱣ ᱜᱮᱭᱟ, ᱟᱹᱰᱤ ᱱᱟᱯᱟᱭ ᱠᱟᱛᱷᱟ᱾ ᱥᱟᱱᱡᱤᱞᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱥᱟᱱᱡᱤᱞᱟ, ᱟᱢ ᱫᱚ ᱚᱠᱟ ᱠᱷᱚᱱᱮᱢ ᱞᱟᱹᱭᱮᱜᱼᱟ? ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱞᱟᱹᱭ ᱛᱟᱵᱚ ᱯᱮ᱾ ᱠᱩᱞᱤ ᱠᱮᱫ, ᱟᱪᱪᱷᱟ, ᱟᱪᱪᱷᱟ, ᱚᱵᱚᱥᱥᱳᱭ ᱠᱩᱞᱤ ᱫᱚ ᱫᱚᱨᱠᱟᱨ ᱜᱮ ᱠᱟᱱᱟ᱾ ᱵᱟᱝᱟ, ᱵᱟᱰᱟᱭ ᱜᱤᱭᱟᱹᱧ ᱚᱱᱟ ᱠᱚᱫᱚ᱾ ᱫᱟᱠᱟ ᱩᱛᱩ ᱫᱚ ᱪᱚᱸᱫᱟ ᱜᱮ ᱫᱚᱨᱠᱟᱨ, ᱟᱨ ᱪᱮᱫ ᱜᱮ ᱫᱚᱨᱠᱟᱨ? ᱟᱪᱪᱷᱟ, ᱥᱚᱧᱡᱤᱞᱟ ᱡᱷᱟᱲᱠᱷᱚᱸᱰ ᱠᱷᱚᱱ᱾ ᱟᱹᱰᱤ ᱟᱹᱰᱤ ᱱᱟᱯᱟᱭ ᱠᱟᱛᱷᱟ᱾ ᱟᱨ ᱤᱧᱟᱹᱜ ᱵᱷᱤᱰᱤᱭᱳ ᱨᱮ ᱛᱮᱦᱮᱧ ᱜᱮᱢ ᱦᱮᱡ ᱮᱱᱟ ᱟᱢ? ᱟᱹᱵᱤᱱᱟᱜ, ᱭᱳᱜᱮᱥ ᱥᱟᱨ, ᱟᱹᱵᱤᱱ ᱡᱟᱦᱟᱸ ᱠᱟᱛᱷᱟ ᱵᱤᱱ ᱠᱩᱞᱤᱧ ᱠᱟᱱᱟ, ᱥᱟᱹᱨᱤ ᱠᱟᱛᱷᱟ ᱵᱚᱞᱛᱮ ᱜᱮᱞᱮ ᱟᱹᱞᱤᱧ ᱦᱚᱸ ᱱᱤᱛ ᱦᱚᱸ ᱯᱚᱨᱡᱚᱱᱛᱚ ᱟᱹᱞᱤᱧᱟᱜ ᱧᱩᱛᱩᱢ ᱵᱟᱹᱞᱤᱧ ᱞᱟᱹᱭ ᱠᱟᱜᱼᱟ ᱱᱚᱣᱟ ᱤᱭᱩᱴᱤᱭᱩᱵᱽ ᱪᱮᱱᱮᱞ ᱨᱮ, ᱟᱨ ᱢᱮᱱᱥᱮᱱ ᱦᱚᱸ ᱵᱟᱹᱞᱤᱧ ᱢᱮᱱᱥᱮᱱ ᱟᱠᱟᱜᱼᱟ᱾ ᱣᱮᱴ ᱦᱟᱛᱟᱲ ᱛᱟᱵᱚ ᱯᱮ, ᱞᱟᱹᱭ ᱟᱵᱚᱱᱟᱹᱧ ᱱᱟᱜ ᱥᱚᱢᱚᱭ ᱦᱮᱡ ᱞᱮᱱᱠᱷᱟᱱ᱾ ᱱᱤᱛᱚᱜ ᱵᱟᱹᱧ ᱞᱟᱹᱭ ᱦᱟᱛᱟᱲ ᱟᱠᱟᱜᱼᱟ ᱤᱧᱟᱹᱜ ᱧᱩᱛᱩᱢ ᱴᱟᱜ ᱪᱮᱫ ᱠᱟᱱᱟ ᱢᱮᱱᱛᱮ᱾ ᱥᱚᱧᱡᱤᱞᱟ, ᱟᱢ ᱫᱚ ᱯᱩᱭᱞᱩ ᱜᱮ ᱤᱧᱟᱹᱜ ᱞᱟᱭᱤᱵᱷ ᱨᱮᱢ ᱦᱮᱡ ᱮᱱᱟ᱾ ᱞᱟᱹᱭ ᱛᱟᱵᱚ ᱯᱮ᱾ ᱟᱹᱵᱤᱱᱟᱜ ᱥᱚᱨᱴ ᱵᱷᱤᱰᱤᱭᱳ ᱫᱤᱱ ᱜᱮᱞᱤᱧ ᱧᱮᱞ ᱜᱮᱭᱟ᱾ ᱟᱹᱰᱤ ᱟᱹᱰᱤ ᱥᱟᱨᱦᱟᱣ᱾ ᱟᱨ ᱛᱤᱱᱟᱹᱜ ᱫᱤᱱ ᱠᱷᱚᱱ ᱵᱤᱱ ᱧᱮᱞ ᱜᱮᱭᱟ ᱟᱹᱵᱤᱱ ᱫᱚ? ᱥᱚᱧᱡᱤᱞᱟ, ᱛᱤᱱᱟᱹᱜ ᱫᱤᱱ ᱠᱷᱚᱱ ᱵᱤᱱ ᱧᱮᱞ ᱜᱮᱭᱟ ᱟᱹᱞᱤᱧᱟᱜ ᱥᱚᱨᱴ ᱵᱷᱤᱰᱤᱭᱳ? ᱢᱟᱛᱠᱚᱢ ᱧᱩᱨᱩᱜ ᱠᱟᱱᱟ ᱥᱮ ᱵᱟᱝᱟ? ᱢᱟᱛᱠᱚᱢ ᱱᱚᱛᱮ ᱫᱚ ᱵᱟᱝᱟ, ᱟᱞᱮ ᱫᱚ ᱱᱚᱛᱮ ᱫᱚ ᱢᱟᱛᱠᱚᱢ ᱫᱟᱨᱮ ᱫᱚ ᱵᱟᱹᱪᱩᱜ ᱟᱹᱱᱤᱡ, ᱛᱚᱵᱮ ᱫᱤᱥᱚᱢ ᱥᱮᱱ ᱢᱮᱱᱟᱜ ᱟᱹᱱᱤᱡ, ᱫᱤᱥᱚᱢ ᱚᱲᱟᱜ ᱨᱮ᱾ ᱚᱸᱰᱮ ᱫᱚ ᱢᱮᱱᱟᱜ ᱟᱹᱱᱤᱡ, ᱱᱚᱰᱮ ᱫᱚ ᱵᱟᱝ ᱜᱮ᱾ ᱵᱟᱹᱯᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱᱮᱢ ᱞᱟᱹᱭᱮᱜᱼᱟ? ᱵᱟᱢ ᱞᱟᱹᱭ ᱞᱮᱜᱼᱟ᱾ ᱥᱮᱞᱟᱢ᱾ ᱟᱢᱟᱜ ᱠᱟᱹᱴᱤᱡ ᱵᱟᱭᱳᱜᱨᱟᱯᱷᱤ ᱞᱟᱹᱭ ᱛᱟᱵᱚ ᱢᱮ, ᱚᱠᱟᱨᱮᱢ ᱠᱚᱞᱮᱡᱽ ᱞᱮᱱᱟ? ᱟᱪᱪᱷᱟ᱾ ᱟᱪᱪᱷᱟ, ᱠᱚᱞᱮᱡᱽ ᱚᱠᱟᱨᱤᱧ ᱠᱚᱞᱮᱡᱽ ᱞᱮᱜᱼᱟ? ᱠᱚᱞᱮᱡᱽ ᱫᱚ ᱡᱮᱴᱟ ᱞᱟᱥᱴ, ᱡᱮᱴᱟ ᱤᱧᱟᱹᱜ ᱠᱚᱞᱮᱡᱽ ᱛᱤᱧ, ᱚᱱᱟᱜᱤᱧ ᱞᱟᱹᱭ ᱟᱵᱚᱱ ᱠᱟᱱᱟ᱾ ᱤᱧ ᱡᱟᱦᱟᱸ ᱞᱟᱥᱴ ᱠᱚᱞᱮᱡᱽ ᱞᱮᱜᱼᱟᱹᱧ, ᱚᱱᱟ ᱫᱚ ᱦᱩᱭᱩᱜ ᱠᱟᱱᱟ, ᱪᱮᱫ ᱠᱚ ᱞᱟᱹᱭᱟ, ᱠᱚᱞᱞᱟᱱᱤ ᱤᱭᱩᱱᱤᱵᱷᱟᱨᱥᱤᱴᱤ ᱠᱟᱱᱟ ᱚᱱᱟ ᱫᱚ᱾ ᱚᱸᱰᱮ ᱠᱷᱚᱱ ᱜᱮ ᱮᱢ.ᱮ ᱫᱚᱧ ᱠᱚᱨᱟᱣ ᱞᱮᱜᱼᱟ᱾ ᱱᱤᱭᱟᱹ ᱜᱮ ᱞᱟᱥᱴ ᱫᱚ ᱠᱟᱱ ᱛᱤᱧᱟᱹ᱾ ᱟᱨ ᱯᱩᱭᱞᱩ ᱨᱮᱱᱟᱜ ᱫᱚ ᱚᱠᱟᱨᱮ ᱯᱟᱲᱦᱟᱣ ᱠᱟᱹᱱᱟᱹᱧ ᱵᱟᱝ ᱯᱟᱲᱦᱟᱣ ᱠᱟᱹᱱᱟᱹᱧ, ᱩᱱᱟᱹᱜ ᱫᱚ ᱦᱚᱭᱛᱳ ᱵᱟᱰᱟᱭᱟᱯᱮ ᱥᱮ ᱵᱟᱝᱟ, ᱵᱟᱹᱧ ᱵᱟᱰᱟᱭᱟ᱾ ᱛᱚᱵᱮ ᱢᱚᱱᱮᱭᱮᱫ ᱟᱹᱧ ᱡᱮ ᱡᱩᱫᱤ ᱞᱟᱭᱤᱯᱷ ᱨᱮ ᱡᱩᱫᱤ ᱚᱱᱠᱟᱱᱟᱜ ᱥᱩᱡᱳᱜᱽ ᱡᱩᱫᱤ ᱦᱤᱡᱩᱜᱼᱟ, ᱛᱟᱦᱞᱮ ᱤᱧ ᱚᱵᱚᱥᱥᱳᱭ ᱚᱱᱟ ᱨᱮᱱᱟᱜ ᱢᱤᱫᱴᱟᱝ ᱵᱷᱤᱰᱤᱭᱳ ᱦᱚᱸᱧ ᱛᱮᱭᱟᱨᱟ᱾ 2 ᱢᱟᱹᱦᱱᱟᱹ ᱠᱷᱚᱱ᱾ ᱟᱪᱪᱷᱟ, ᱟᱹᱰᱤ ᱟᱹᱰᱤ ᱱᱟᱯᱟᱭ ᱠᱟᱛᱷᱟ, 2 ᱢᱟᱹᱦᱱᱟᱹ ᱠᱷᱚᱱ ᱵᱤᱱ ᱧᱮᱞᱮᱜᱼᱟ᱾ ᱵᱟᱹᱞᱤᱧ ᱵᱟᱰᱟᱭ ᱛᱟᱦᱮᱸᱫ ᱡᱮ ᱟᱹᱵᱤᱱ ᱡᱷᱟᱲᱠᱷᱚᱸᱰ ᱠᱷᱚᱱ ᱵᱤᱱ ᱧᱮᱞᱮᱜᱼᱟ ᱵᱷᱤᱰᱤᱭᱳ ᱠᱚ᱾ ᱟᱨ ᱥᱩᱫᱷᱩ ᱥᱩᱫᱷᱩ ᱥᱚᱨᱴ ᱵᱷᱤᱰᱤᱭᱳ ᱫᱚ ᱪᱮᱫᱟᱜ ᱵᱤᱱ ᱧᱮᱞᱮᱜᱼᱟ? ᱟᱨ ᱵᱷᱤᱰᱤᱭᱳ ᱠᱚ ᱵᱷᱟᱹᱜᱤ ᱦᱩᱭᱩᱜ ᱠᱟᱱᱟ ᱥᱮ ᱵᱟᱝ ᱜᱮ, ᱞᱟᱹᱭ ᱵᱤᱱ ᱥᱮ᱾ ᱥᱮᱵᱽᱜᱤ, ᱵᱟᱹᱧ ᱵᱟᱲᱟᱭᱟ ᱟᱢ ᱫᱚ ᱪᱤᱞᱤ ᱠᱟᱱᱟᱢ, ᱥᱟᱹᱜᱩᱱ ᱫᱟᱨᱟᱢ᱾ ᱡᱚᱠᱷᱚᱱ ᱥᱮᱞᱟᱢ ᱮᱢ ᱞᱟᱹᱭᱮᱜᱼᱟ, ᱛᱟᱦᱚᱞᱮ ᱱᱤᱥᱪᱚᱭ, ᱵᱟᱝ ᱞᱟᱹᱭ ᱥᱟᱱᱟᱧ ᱠᱟᱱᱟ᱾ ᱡᱩᱫᱤ ᱥᱟᱱᱛᱟᱞᱤ ᱠᱟᱱᱟᱢ, ᱛᱟᱦᱚᱞᱮ ᱚᱵᱚᱥᱥᱳᱭ ᱞᱟᱹᱭ ᱛᱟᱵᱚᱱ ᱢᱮ ᱥᱟᱱᱛᱟᱞᱤ ᱛᱮ᱾ ᱥᱮᱵᱽᱜᱤ, ᱥᱟᱱᱛᱟᱞᱤ ᱛᱮ ᱡᱩᱫᱤᱢ ᱫᱟᱲᱮᱭᱟᱜ ᱠᱷᱟᱱᱮ ᱨᱚᱲ ᱢᱮ, ᱟᱨ ᱵᱟᱢ ᱫᱟᱲᱮᱭᱟᱜ ᱠᱷᱟᱱᱮ ᱟᱞᱚᱢ ᱨᱚᱲᱟ᱾ ᱵᱤᱥᱥᱚᱱᱟᱛᱷ ᱢᱩᱨᱢᱩ᱾ ᱟᱪᱪᱷᱟ, ᱵᱤᱥᱥᱚᱱᱟᱛᱷ ᱢᱩᱨᱢᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱥᱚᱧᱡᱤᱞᱟ, ᱟᱹᱵᱤᱱ ᱫᱚ ᱟᱫᱚ ᱵᱷᱤᱰᱤᱭᱳ ᱠᱚᱵᱤᱱ ᱧᱮᱞᱮᱜᱼᱟ, ᱴᱷᱤᱠ ᱜᱮᱭᱟ᱾ ᱞᱚᱝ ᱵᱷᱤᱰᱤᱭᱳ ᱠᱚ ᱪᱮᱫᱟᱜ ᱵᱟᱹᱵᱤᱱ ᱧᱮᱞᱮᱜᱼᱟ? ᱟᱨ ᱥᱚᱨᱴ ᱵᱷᱤᱰᱤᱭᱳ ᱵᱷᱟᱹᱜᱤ ᱦᱩᱭᱩᱜ ᱠᱟᱱᱟ ᱥᱮ ᱵᱟᱝᱟ, ᱚᱱᱟ ᱠᱚᱦᱚᱸ ᱞᱟᱹᱭ ᱛᱟᱵᱚ ᱵᱤᱱ᱾ ᱥᱩᱨᱟᱹᱭ ᱵᱷᱟᱭ, ᱡᱟᱦᱟᱸ ᱠᱟᱛᱷᱟᱭ ᱠᱩᱞᱤ ᱠᱤᱫᱤᱧᱟᱢ, ᱚᱱᱟ ᱠᱟᱛᱷᱟ ᱨᱮᱱᱟᱜ ᱢᱤᱫᱴᱟᱝ ᱜᱮ ᱟᱱᱥᱟᱨ ᱤᱧ ᱮᱢᱟᱫ ᱢᱮᱱᱟ᱾ ᱛᱚ ᱚᱱᱟᱜᱤᱧ ᱞᱟᱹᱭ ᱠᱮᱜᱼᱟ ᱡᱮ ᱞᱟᱥᱴ ᱠᱚᱞᱮᱡᱽ ᱫᱚ ᱠᱚᱞᱞᱟᱱᱤ ᱤᱭᱩᱱᱤᱵᱷᱟᱨᱥᱤᱴᱤ ᱠᱷᱚᱱᱤᱧ ᱠᱚᱨᱟᱣ ᱟᱠᱟᱫᱼᱟ᱾ ᱡᱷᱟᱲᱠᱷᱚᱸᱰ ᱥᱮ ᱦᱟᱢ᱾ ᱟᱪᱪᱷᱟ, ᱵᱤᱥᱥᱚᱱᱟᱛᱷ ᱢᱩᱨᱢᱩ, ᱡᱷᱟᱲᱠᱷᱚᱸᱰ ᱠᱷᱚᱱ ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱵᱟᱫ ᱵᱟᱹᱠᱤ ᱦᱚᱲ ᱢᱚᱱᱮ ᱠᱟᱱᱟ ᱱᱚᱰᱮ ᱟᱹᱰᱤ ᱜᱟᱱ ᱜᱮ ᱡᱷᱟᱲᱠᱷᱚᱸᱰ ᱠᱷᱚᱱ ᱜᱮ ᱦᱚᱲ ᱢᱮᱱᱟᱜ ᱠᱚᱣᱟ᱾ ᱟᱪᱪᱷᱟ, ᱟᱹᱰᱤ ᱱᱟᱯᱟᱭ ᱜᱮ ᱞᱟᱭᱤᱵᱷ ᱨᱮ ᱛᱟᱦᱮᱱ ᱵᱤᱱ, ᱛᱟᱦᱮᱱ ᱵᱤᱱ᱾ ᱚᱵᱚᱥᱥᱳᱭ, ᱥᱚᱧᱡᱤᱞᱟ, ᱟᱹᱞᱤᱧ ᱞᱤᱧ ᱠᱷᱚᱡᱟ ᱡᱮ ᱡᱟᱦᱟᱸᱭ ᱜᱮ ᱞᱟᱭᱤᱵᱷ ᱨᱮᱠᱚ ᱦᱤᱡᱩᱜ ᱠᱟᱱᱟ, ᱢᱚᱴᱟᱢᱩᱴᱤ ᱟᱹᱞᱤᱧ ᱞᱤᱧ ᱠᱷᱚᱡᱟ ᱡᱮ ᱡᱷᱚᱛᱚ ᱠᱚ ᱥᱟᱞᱟᱜ ᱜᱮ ᱡᱟᱛᱮ ᱱᱟᱯᱟᱭ, ᱡᱟᱛᱮ ᱢᱤᱫᱴᱟᱝ ᱥᱚᱢᱯᱚᱨᱠᱚ ᱡᱟᱛᱮ ᱛᱟᱦᱮᱱ ᱛᱟᱵᱚ ᱢᱟ ᱟᱵᱚ ᱠᱚ ᱢᱚᱫᱽᱫᱷᱮ ᱨᱮ᱾ ᱟᱹᱰᱤ ᱱᱟᱯᱟᱭ ᱫᱤᱱ ᱜᱮ ᱞᱟᱭᱤᱵᱷ ᱨᱮ ᱛᱟᱦᱮᱱ᱾ ᱠᱷᱚᱡᱟᱞᱤᱧ ᱛᱟᱦᱮᱸ ᱨᱮᱱᱟᱜ᱾ Thank you. ᱟᱪᱪᱷᱟ, ᱵᱤᱥᱥᱚᱱᱟᱛᱷ ᱢᱩᱨᱢᱩ, ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱨ ᱦᱩᱭᱩᱜ ᱠᱟᱱᱟ, ᱟᱹᱵᱤᱱ ᱫᱚ ᱪᱮᱫ ᱵᱤᱱ ᱪᱤᱠᱟᱹᱭ ᱜᱮᱭᱟ, ᱵᱤᱥᱥᱚᱱᱟᱛᱷ ᱢᱩᱨᱢᱩ? ᱥᱟᱱᱡᱤᱞᱟ, ᱟᱢ ᱫᱚ ᱪᱮᱫ ᱮᱢ ᱪᱤᱠᱟᱹᱭ ᱜᱮᱭᱟ? ᱢᱟᱱᱮ ᱪᱮᱫ ᱵᱤᱱ ᱪᱤᱠᱟᱹᱭ ᱜᱮᱭᱟ? ᱵᱤᱥᱥᱚᱱᱟᱛᱷ ᱢᱩᱨᱢᱩ, ᱟᱹᱵᱤᱱ ᱦᱚᱸ ᱪᱮᱫ ᱵᱤᱱ ᱪᱤᱠᱟᱹᱭ ᱜᱮᱭᱟ? ᱵᱟᱹᱵᱤᱱ ᱞᱟᱹᱭ ᱞᱮᱜᱼᱟ᱾ ᱟᱪᱪᱷᱟ, ᱪᱮᱫ ᱦᱚᱸ ᱵᱟᱝ ᱜᱮ᱾ ᱟᱨ ᱛᱤᱱᱟᱹᱜ ᱵᱤᱱ ᱵᱚᱭᱦᱟᱜᱼᱟ ᱟᱹᱵᱤᱱ ᱫᱚ? ᱱᱟᱯᱟᱭ ᱛᱮ, ᱵᱮᱥ ᱛᱮ ᱟᱨ ᱢᱚᱡᱽ ᱛᱮ ᱛᱟᱦᱮᱱ ᱢᱮ᱾ ᱭᱳᱜᱮᱥ ᱥᱟᱨ, ᱚᱵᱚᱥᱥᱳᱭ ᱪᱮᱥᱴᱟᱭᱟᱞᱤᱧ ᱡᱮ ᱡᱷᱚᱛᱚ, ᱢᱟᱱᱮ, ᱢᱚᱡᱽ ᱨᱮᱱᱟᱜ ᱪᱮᱥᱴᱟ, ᱟᱨ ᱚᱱᱠᱟ, ᱢᱟᱱᱮ, ᱞᱟᱦᱟ ᱥᱮᱱ ᱪᱮᱫ ᱞᱮᱠᱟ ᱱᱟᱯᱟᱭ ᱵᱚᱱ ᱛᱟᱦᱮᱱᱟ ᱵᱚᱱ, ᱚᱱᱟ ᱜᱮᱵᱚᱱ ᱪᱮᱥᱴᱟᱭᱟᱵᱚᱱ, ᱡᱷᱚᱛᱚ ᱜᱮ ᱵᱚᱱ ᱪᱮᱥᱴᱟᱭᱟᱵᱚᱱ ᱚᱱᱟ ᱫᱚ᱾ ᱟᱨ ᱤᱧ ᱦᱚᱸᱧ ᱪᱮᱥᱴᱟᱭᱮᱫᱼᱟ, ᱟᱯᱮ ᱠᱚᱦᱚᱸ ᱪᱮᱥᱴᱟᱭ ᱛᱟᱵᱚᱱ ᱯᱮ ᱡᱮ ᱱᱟᱯᱟᱭ ᱞᱟᱦᱟ ᱥᱮᱱ ᱫᱤᱱ ᱦᱚᱸ ᱡᱟᱛᱮ ᱱᱟᱯᱟᱭ ᱜᱮ ᱪᱟᱞᱟᱜ ᱛᱟᱵᱚ ᱢᱟ᱾ ᱟᱪᱪᱷᱟ, ᱛᱚ ᱟᱹᱵᱤᱱ ᱫᱚ ᱚᱠᱚᱭᱴᱟᱜ ᱵᱤᱱ ᱞᱟᱹᱭᱮᱜᱼᱟ? ᱥᱚᱧᱡᱤᱞᱟ, ᱚᱠᱟ ᱠᱷᱚᱱᱮᱢ, ᱢᱟᱱᱮ, ᱪᱮᱫ ᱮᱢ ᱪᱤᱠᱟᱹᱭ ᱜᱮᱭᱟ? ᱵᱟᱢ ᱞᱟᱹᱭ ᱞᱮᱜᱼᱟ᱾ 20 ᱢᱤᱱᱤᱴ ᱵᱟᱫ ᱞᱤᱧ ᱟᱛᱟ ᱦᱮ ᱞᱟᱭᱤᱵᱷ ᱨᱮ ᱟᱹᱵᱤᱱ ᱥᱟᱶ ᱠᱟᱛᱷᱟᱜᱼᱟ ᱞᱟᱭᱤᱵᱷ ᱨᱮ ᱟᱹᱵᱤᱱ ᱥᱟᱶ᱾ 20 ᱢᱤᱱᱤᱴ ᱵᱟᱫ ᱞᱤᱧ ᱠᱟᱛᱷᱟᱜᱼᱟ ᱞᱟᱭᱤᱵᱷ ᱨᱮ᱾ ᱴᱷᱤᱠ ᱟᱪᱷᱮ, ᱴᱷᱤᱠ ᱜᱮᱭᱟ, ᱥᱚᱨᱤ᱾ ᱥᱚᱧᱡᱤᱞᱟ, ᱴᱷᱤᱠ ᱟᱪᱷᱮ, ᱥᱚᱨᱤ, ᱴᱷᱤᱠ ᱜᱮᱭᱟ ᱡᱮ ᱟᱹᱵᱤᱱ, ᱢᱟᱱᱮ, 20 ᱢᱤᱱᱤᱴ ᱵᱟᱫ ᱞᱟᱭᱤᱵᱷ ᱨᱮᱵᱤᱱ ᱦᱤᱡᱩᱜᱼᱟ᱾ ᱴᱷᱤᱠ ᱜᱮᱭᱟ, ᱤᱧ ᱛᱟᱦᱮᱱ ᱠᱟᱱ ᱜᱤᱭᱟᱹᱧ, ᱛᱳᱢᱟᱨ 9ᱴᱟ ᱯᱚᱨᱡᱚᱱᱛᱚᱧ ᱛᱟᱦᱮᱱ ᱜᱮᱭᱟ ᱞᱟᱭᱤᱵᱷ ᱨᱮ ᱟᱨᱠᱤ᱾ ᱞᱟᱭᱤᱵᱷ ᱨᱮ ᱤᱧ 9ᱴᱟ ᱯᱚᱨᱡᱚᱱᱛᱚᱧ ᱛᱟᱦᱮᱱ ᱜᱮᱭᱟ, ᱦᱤᱡᱩᱜ ᱛᱟᱵᱚᱱ ᱢᱮ᱾ 8ᱴᱟ ᱠᱷᱚᱡ 9ᱴᱟ ᱯᱚᱨᱡᱚᱱᱛᱚ᱾ ᱵᱤᱥᱥᱚᱱᱟᱛᱷ, ᱟᱹᱵᱤᱱ ᱫᱚ ᱚᱠᱚᱭᱴᱟᱜ ᱵᱤᱱ ᱞᱟᱹᱭᱮᱜᱼᱟ? ᱵᱟᱝᱟ, ᱵᱟᱨ ᱵᱚᱭᱦᱟ ᱟᱹᱵᱤᱱ, ᱚᱱᱟ ᱢᱟᱧ ᱢᱟᱱᱮ ᱞᱟᱹᱭ ᱠᱮᱜᱼᱟ ᱵᱤᱱ, ᱵᱩᱡᱽ ᱠᱮᱜᱼᱟᱹᱧ, ᱵᱤᱥᱥᱚᱱᱟᱛᱷ ᱢᱩᱨᱢᱩ᱾ ᱢᱟᱱᱮ ᱟᱹᱞᱤᱧ ᱞᱤᱧ ᱞᱟᱹᱭᱮᱜᱼᱟ ᱡᱮ ᱟᱹᱵᱤᱱ ᱫᱚ ᱚᱠᱚᱭᱴᱟᱜ ᱵᱤᱱ ᱞᱟᱹᱭᱮᱜᱼᱟ, ᱦᱩᱰᱤᱧᱤᱡ ᱴᱟᱜ ᱥᱮ ᱢᱟᱨᱟᱝᱤᱡ ᱵᱤᱱ ᱞᱟᱹᱭᱮᱜᱼᱟ? ᱤᱧ ᱫᱚ ᱚᱱᱟ ᱠᱟᱛᱷᱟᱧ ᱞᱟᱹᱭᱮᱜᱼᱟ᱾ ᱦᱳᱭ᱾ ᱢᱟᱱᱱᱟᱛ ᱚᱯᱷᱤᱥᱤᱭᱟᱞ, ᱥᱚᱨᱤ, ᱢᱟᱱᱟᱱᱛ ᱚᱯᱷᱤᱥᱤᱭᱟᱞ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱪᱪᱷᱟ, ᱢᱟᱨᱟᱝᱤᱡ ᱡᱤ, ᱟᱪᱪᱷᱟ, ᱟᱪᱪᱷᱟ᱾ ᱟᱨ ᱪᱮᱫ ᱵᱤᱱ ᱪᱤᱠᱟᱹᱭ ᱜᱮᱭᱟ ᱟᱹᱵᱤᱱ ᱫᱚ? ᱪᱮᱫ ᱦᱚᱸ ᱵᱟᱵᱤᱱ ᱪᱤᱠᱟᱹᱭ ᱜᱮᱭᱟ ᱟᱹᱵᱤᱱ ᱢᱟ᱾ ᱟᱫᱚ ᱪᱮᱫ ᱦᱚᱸ ᱵᱟᱵᱤᱱ ᱪᱤᱠᱟᱹᱭ ᱜᱮᱭᱟ? ᱟᱨ ᱚᱲᱟᱜ ᱠᱚᱨᱮ ᱫᱚ ᱛᱟᱦᱚᱞᱮ ᱛᱤᱱᱟᱹᱜ ᱦᱚᱲ ᱟᱯᱮ ᱚᱲᱟᱜ ᱨᱮᱫᱚ? ᱟᱹᱵᱤᱱ ᱢᱟ ᱪᱮᱫ ᱦᱚᱸ ᱵᱟᱹᱵᱤᱱ ᱪᱤᱠᱟᱹᱭ ᱜᱮᱭᱟ᱾ ᱟᱪᱪᱷᱟ, ᱟᱥᱟᱢ ᱠᱷᱚᱱ, ᱟᱪᱪᱷᱟ, ᱟᱪᱪᱷᱟ᱾ ᱟᱥᱟᱢ ᱠᱷᱚᱱ ᱵᱤᱱ ᱞᱟᱹᱭᱮᱜᱼᱟ᱾ ᱟᱹᱵᱤᱱᱟᱜ ᱧᱩᱛᱩᱢ ᱫᱚ ᱪᱮᱫ ᱠᱟᱱᱟ? ᱟᱪᱪᱷᱟ, ᱥᱩᱠᱩᱞ ᱴᱩᱰᱩ, ᱱᱤᱛᱚᱜ ᱟᱢᱟᱜ ᱴᱤᱯᱷᱤᱱ ᱦᱩᱭᱱᱟ ᱥᱮ ᱤᱧᱟᱹᱜ ᱴᱤᱯᱷᱤᱱ ᱮᱢ ᱠᱩᱞᱤᱧ ᱠᱟᱱᱟ? ᱱᱟᱱᱫᱩ, ᱟᱪᱪᱷᱟ, ᱱᱟᱱᱫᱩ, ᱟᱪᱪᱷᱟ, ᱱᱟᱱᱫᱩ, ᱥᱟᱹᱜᱩᱱ ᱫᱟᱨᱟᱢ᱾ ᱟᱨ ᱥᱟᱱᱛᱟᱞᱤ ᱠᱟᱱᱟᱢ ᱛᱚ? ᱟᱥᱟᱢ ᱠᱷᱚᱱᱮᱢ ᱞᱟᱹᱭᱮᱜᱼᱟ? ᱥᱩᱠᱩᱞ ᱴᱩᱰᱩ, ᱢᱟᱱᱮ ᱤᱧᱟᱹᱜ ᱠᱟᱛᱷᱟᱢ ᱠᱩᱞᱤ ᱠᱤᱫᱤᱧᱟ ᱥᱮ ᱟᱢᱟᱜ ᱠᱟᱛᱷᱟᱢ ᱞᱟᱹᱭ ᱠᱮᱜᱼᱟ ᱱᱚᱣᱟ ᱫᱚ? ᱴᱤᱯᱷᱤᱱ, ᱤᱧ ᱢᱟ ᱮᱱᱟᱝ ᱨᱤᱧ ᱞᱟᱹᱭ ᱠᱮᱜᱼᱟ ᱡᱮ ᱤᱧᱟᱹᱜ ᱴᱤᱯᱷᱤᱱ ᱫᱚ ᱦᱩᱭ ᱠᱟᱱᱟ, ᱪᱟ ᱟᱨ ᱛᱟᱵᱮᱱ ᱟᱛᱟ᱾ ᱟᱪᱪᱷᱟ, ᱩᱲᱤᱭᱟ᱾ ᱢᱟᱱᱮ ᱥᱟᱱᱛᱟᱞᱤ ᱵᱷᱟᱥᱟ ᱫᱚᱵᱤᱱ ᱵᱩᱡᱷᱟᱹᱣ ᱜᱮᱭᱟ? ᱩᱲᱤᱭᱟ, ᱩᱲᱤᱭᱟ ᱵᱷᱟᱥᱟ, ᱩᱲᱤᱭᱟ ᱦᱚᱲ ᱢᱟ ᱠᱚ ᱥᱟᱱᱛᱟᱞᱤ ᱠᱚ ᱛᱚ ᱠᱤᱪᱷᱩ ᱠᱚ ᱵᱩᱡᱷᱟᱹᱣ ᱜᱮᱭᱟ ᱛᱚ, ᱟᱞᱮ ᱩᱲᱤᱥᱥᱟ ᱨᱤᱱ ᱡᱟᱦᱟᱸᱭ ᱢᱟᱱᱮ ᱟᱞᱮ ᱩᱲᱤᱥᱥᱟ ᱥᱩᱨ ᱟᱨᱠᱤ ᱛᱟᱦᱮᱱ ᱜᱮᱭᱟ ᱠᱚ, ᱩᱲᱤᱭᱟ ᱢᱟ ᱚᱱᱛᱮ ᱦᱚᱸᱠᱚ ᱛᱟᱦᱮᱱ ᱜᱮᱭᱟ ᱛᱚ, ᱟᱫᱚ ᱚᱱᱟ ᱠᱷᱟᱹᱛᱤᱨ ᱤᱧ ᱞᱟᱹᱭᱮᱜᱼᱟ ᱱᱟᱜ, ᱛᱟᱨ ᱢᱟᱱᱮ ᱥᱟᱱᱛᱟᱞᱤ ᱵᱤᱱ ᱵᱩᱡᱷᱟᱹᱣ ᱜᱮᱭᱟ᱾ ᱟᱪᱪᱷᱟ, ᱵᱤᱥᱥᱚᱱᱟᱛᱷ ᱢᱩᱨᱢᱩ, ᱟᱹᱞᱤᱧᱟᱜ ᱫᱤᱥᱚᱢ ᱫᱚ ᱦᱩᱭᱩᱜ ᱠᱟᱱᱟ ᱳᱭᱮᱥᱴ ᱵᱮᱝᱜᱚᱞ, ᱢᱟᱱᱮ ᱫᱤᱥᱚᱢ ᱚᱲᱟᱜ ᱫᱚ ᱦᱩᱭᱩᱜ ᱠᱟᱱᱟ, ᱤᱭᱟᱹ ᱠᱟᱱᱟ, ᱪᱮᱫ ᱠᱚ ᱞᱟᱹᱭᱟ ᱚᱱᱟ? ᱩᱲᱤᱥᱥᱟ, ᱩᱲᱤᱥᱥᱟ ᱫᱤᱥᱚᱢ ᱚᱲᱟᱜ ᱫᱚ᱾ ᱟᱨ ᱡᱟᱦᱟᱸ ᱨᱮ ᱱᱤᱛᱚᱜ ᱢᱮᱱᱟᱜ ᱞᱮᱭᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱨᱮ ᱢᱮᱱᱟᱜ ᱞᱮᱭᱟ᱾ ᱢᱩᱱᱰᱟ ᱥᱚᱢᱟᱡᱽ, ᱟᱥᱟᱢ᱾ ᱵᱟᱝᱜᱮ, ᱵᱟᱹᱧ ᱵᱩᱡᱷᱟᱹᱣ ᱜᱮᱭᱟ ᱚᱱᱟ ᱫᱚ᱾ ᱥᱟᱱᱛᱟᱞᱤ ᱠᱳᱱᱳ ᱫᱤᱱ ᱦᱚᱸ ᱚᱱᱠᱟ ᱵᱟᱹᱧ ᱨᱚᱲ ᱟᱠᱟᱫᱼᱟ, ᱩᱲᱤᱭᱟ ᱵᱷᱟᱥᱟ ᱦᱚᱸ ᱚᱱᱠᱟ ᱵᱟᱹᱧ ᱵᱟᱲᱟᱭᱟ ᱪᱮᱫ ᱫᱚ ᱵᱟᱝ, ᱮᱠᱢᱟᱛᱨᱚ ᱥᱟᱱᱛᱟᱲ ᱵᱷᱟᱥᱟ ᱜᱮ ᱟᱯᱮ ᱠᱚ ᱥᱟᱞᱟᱜ ᱪᱮᱫ ᱞᱮᱠᱟᱛᱮ ᱠᱟᱹᱴᱤᱡ ᱱᱟᱯᱟᱭ ᱠᱟᱛᱮ ᱤᱧ ᱨᱚᱯᱚᱲ ᱠᱟᱱᱟ᱾ ᱟᱨ ᱛᱤᱱᱟᱹᱜ ᱨᱚᱯᱚᱲ ᱦᱩᱭᱩᱜᱼᱟ, ᱩᱱᱟᱹᱜ ᱜᱮ ᱛᱮᱦᱚᱸ ᱤᱧᱟᱹᱜ ᱥᱟᱱᱛᱟᱞᱤ ᱞᱟᱹᱭ ᱨᱮᱱᱟᱜ ᱦᱚᱸ ᱠᱟᱹᱴᱤᱡ ᱢᱟᱱᱮ ᱰᱮᱵᱷᱞᱚᱯᱢᱮᱱᱴ ᱦᱩᱭᱩᱜ ᱛᱤᱧᱟ, ᱢᱟᱱᱮ ᱩᱱᱱᱚᱛᱤ ᱦᱚᱸ ᱠᱟᱹᱴᱤᱡ ᱦᱩᱭᱩᱜ ᱛᱤᱧᱟ᱾ ᱟᱯᱮ ᱠᱚ ᱥᱟᱞᱟᱜ ᱪᱮᱥᱴᱟᱭᱮᱫ ᱟᱹᱧ ᱡᱮ ᱥᱟᱱᱛᱟᱲ ᱛᱮᱜᱮ ᱡᱟᱛᱮ ᱟᱨᱚ ᱵᱷᱟᱹᱜᱤ ᱡᱟᱛᱮ ᱥᱟᱱᱛᱟᱲᱤᱧ ᱞᱟᱹᱭ ᱫᱟᱲᱮᱭᱟᱜ ᱢᱟ᱾ ᱱᱟᱱᱫᱩ, ᱚᱱᱟ ᱠᱚ ᱵᱷᱟᱥᱟ ᱫᱚ ᱵᱟᱹᱧ ᱵᱩᱡᱷᱟᱹᱣ ᱜᱮᱭᱟ᱾ हिंदी आपको नहीं आता है क्या? ᱟᱪᱪᱷᱟ, ᱦᱤᱱᱫᱤ ᱫᱚ ᱢᱟᱱᱮ ᱯᱟᱲᱦᱟᱣ ᱫᱚ ᱵᱟᱲᱟᱭ ᱜᱤᱭᱟᱹᱧ, ᱡᱩᱫᱤ ᱤᱝᱞᱤᱥ ᱛᱮ ᱡᱩᱫᱤᱢ ᱚᱞ ᱠᱷᱟᱱᱮ, ᱟᱨ ᱡᱩᱫᱤ ᱦᱤᱱᱫᱤ ᱵᱷᱟᱥᱟ ᱛᱮ ᱡᱩᱫᱤᱢ ᱚᱞᱟ, ᱛᱟᱦᱚᱞᱮ ᱠᱷᱟᱱ ᱫᱚ ᱵᱟᱹᱧ ᱵᱩᱡᱷᱟᱹᱣᱟ᱾ ᱟᱨ ᱞᱟᱹᱭ ᱦᱚᱸ ᱠᱷᱩᱵ ᱮᱠᱴᱟ ᱵᱷᱟᱹᱜᱤ ᱵᱟᱹᱧ ᱞᱟᱹᱭ ᱫᱟᱲᱮᱭᱟᱜᱼᱟ᱾ ᱚᱱᱟ ᱠᱷᱟᱹᱛᱤᱨ ᱦᱤᱱᱫᱤ ᱛᱮᱦᱚᱸ ᱵᱟᱹᱧ ᱨᱚᱲ ᱜᱮᱭᱟ᱾ ᱮᱠᱢᱟᱛᱨᱚ ᱤᱧᱟᱹᱜ ᱡᱟᱦᱟᱸ ᱢᱟᱱᱮ ᱵᱷᱟᱥᱟ ᱠᱟᱱ ᱛᱤᱧᱟᱹ, ᱡᱟᱱᱟᱢ ᱟᱲᱟᱝ ᱟᱨᱠᱤ, ᱚᱱᱟ ᱛᱮᱜᱮᱧ᱾ ᱚᱱᱟ ᱫᱚ ᱚᱠᱟ ᱥᱮᱫ? ᱟᱪᱪᱷᱟ, ᱠᱳᱞᱠᱟᱛᱟ, ᱵᱤᱥᱥᱚᱱᱟᱛᱷ ᱢᱩᱨᱢᱩ, ᱱᱚᱛᱮ ᱠᱳᱞᱠᱟᱛᱟ ᱥᱮᱱ ᱵᱤᱱ ᱦᱮᱡ ᱟᱠᱟᱱᱟ? ᱠᱳᱞᱠᱟᱛᱟ? आपका हिंदी बोलिए ना। ᱦᱤᱱᱫᱤ ᱫᱚ ᱵᱟᱹᱧ ᱵᱟᱰᱟᱭᱟ, ᱟᱨ ᱦᱤᱱᱫᱤ ᱫᱚ ᱵᱟᱹᱧ ᱵᱟᱰᱟᱭᱟ ᱩᱱᱟᱹᱜ ᱵᱷᱟᱹᱜᱤ, ᱚᱱᱟ ᱠᱷᱟᱹᱛᱤᱨ ᱵᱟᱝ ᱞᱟᱹᱭ ᱥᱟᱱᱟᱧ ᱠᱟᱱᱟ᱾ ᱟᱨ ᱟᱞᱚᱢ ᱯᱷᱳᱨᱥᱤᱧᱟ ᱞᱟᱹᱭ ᱠᱷᱟᱹᱛᱤᱨ, ᱦᱮᱸ ᱥᱮ? ᱚᱠᱟ ᱡᱤᱱᱤᱥ ᱵᱟᱹᱧ ᱵᱟᱰᱟᱭᱟ, ᱚᱱᱟ ᱡᱤᱱᱤᱥ ᱞᱟᱹᱭ ᱠᱟᱛᱮ ᱪᱮᱫᱟᱜ ᱤᱧ ᱞᱟᱹᱭᱟ ᱯᱷᱟᱞᱛᱩ? ᱦᱳᱭ, ᱢᱟᱱᱮ ᱠᱳᱞᱠᱟᱛᱟ ᱠᱚ ᱯᱟᱨᱚᱢ ᱠᱟᱛᱮ ᱟᱞᱮ ᱥᱮᱱ ᱦᱮᱡ ᱦᱩᱭᱩᱜ ᱛᱟᱵᱤᱱᱟ᱾ ᱴᱷᱤᱠ ᱜᱮᱭᱟ ᱱᱟᱱᱫᱩ, ᱟᱢ ᱞᱟᱹᱭ ᱫᱟᱲᱮᱭᱟᱜ ᱠᱷᱟᱱᱮᱢ ᱦᱤᱱᱫᱤ ᱛᱮ ᱞᱟᱹᱭ ᱢᱮ, ᱠᱤᱱᱛᱩ ᱤᱧ ᱥᱟᱱᱛᱟᱞᱤ ᱛᱮᱜᱮ ᱡᱚᱵᱟᱵ ᱤᱧ ᱮᱢᱟᱢᱟ, ᱮᱱᱥᱟᱨ ᱤᱧ ᱮᱢᱟᱢᱟ᱾ ᱠᱳᱞᱠᱟᱛᱟ ᱠᱚ ᱯᱟᱨᱚᱢ ᱠᱟᱛᱮ ᱟᱞᱮ ᱱᱚᱛᱮ ᱦᱮᱡ ᱦᱩᱭᱩᱜ ᱛᱟᱵᱤᱱᱟ᱾ ᱠᱚᱞᱞᱟᱱᱤ ᱵᱤᱱ ᱟᱸᱡᱚᱢ ᱟᱠᱟᱫᱼᱟ ᱛᱚ? ᱵᱤᱥᱥᱚᱱᱟᱛᱷ ᱢᱩᱨᱢᱩ, ᱠᱚᱞᱞᱟᱱᱤ ᱵᱤᱱ ᱟᱸᱡᱚᱢ ᱟᱠᱟᱫᱼᱟ ᱛᱚ? ᱦᱳᱭ, ᱠᱚᱞᱞᱟᱱᱤ ᱥᱩᱨ ᱥᱩᱨ ᱟᱹᱞᱤᱧ ᱫᱚ᱾ ᱟᱹᱞᱤᱧ ᱫᱚ ᱮᱠᱫᱚᱢ ᱠᱚᱞᱞᱟᱱᱤ ᱥᱩᱨ ᱥᱩᱨ᱾ ᱢᱮᱱ ᱫᱚ ᱦᱩᱭᱩᱜ ᱠᱟᱱᱟ ᱠᱚᱞᱞᱟᱱᱤ ᱜᱮ ᱠᱟᱱᱟ᱾ ᱮᱢᱥ ᱠᱚ ᱡᱩᱫᱤ ᱵᱤᱱ, ᱠᱚᱞᱞᱟᱱᱤ ᱮᱢᱥ, ᱚᱱᱟ ᱥᱩᱨ ᱨᱮᱜᱮ᱾ ᱠᱚᱞᱞᱟᱱᱤ ᱢᱳᱲ, ᱠᱚᱞᱞᱟᱱᱤ ᱢᱳᱲ᱾ ᱦᱳᱭ᱾ ᱦᱳᱭ, ᱚᱱᱟ ᱥᱩᱨ ᱜᱮ᱾ ᱚᱢᱤᱛ ᱫᱟᱫᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱢᱤᱛ ᱫᱟᱫᱟ, ᱚᱠᱟ ᱠᱷᱚᱱᱮᱢ ᱞᱟᱹᱭᱮᱜᱼᱟ? ᱳᱦᱳ, ᱮ ᱫᱩᱥᱴᱩ, ᱫᱩᱥᱴᱩ, ᱚ ᱫᱩᱥᱴᱩ, ᱱᱚᱛᱮ ᱠᱟᱹᱡ ᱟᱸᱡᱚᱢ ᱢᱮ᱾ ᱚᱢᱤᱛ ᱫᱟᱫᱟ, ᱚᱠᱟ ᱠᱷᱚᱱᱮᱢ ᱞᱟᱹᱭᱮᱜᱼᱟ? ᱫᱟᱫᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱟᱹᱰᱤ ᱞᱮᱴ ᱠᱟᱛᱮ, ᱟᱸᱡᱚᱢ ᱢᱮᱥᱮ, ᱚᱱᱟ ᱯᱚᱨᱫᱟ ᱠᱟᱹᱴᱤᱡ ᱤᱭᱟᱹ ᱜᱚᱫ ᱠᱟᱜ ᱢᱮᱥᱮ, ᱦᱟᱣᱟ ᱦᱤᱡᱩᱜ ᱠᱟᱱᱟ ᱠᱟᱹᱴᱤᱡ ᱛᱟᱦᱞᱮ᱾ ᱵᱟᱹᱭ ᱵᱟᱹᱭ ᱛᱮ, ᱵᱟᱹᱭ ᱵᱟᱹᱭ ᱛᱮ᱾ ᱚᱱᱟ ᱠᱞᱤᱯ ᱜᱚᱫ ᱠᱟᱜ ᱢᱮ ᱯᱚᱨᱫᱟᱴᱟᱜ, ᱦᱮᱸ? ᱤᱧ ᱠᱞᱤᱯ ᱫᱤᱧ? ᱦᱮᱸ, ᱦᱮᱸ, ᱪᱮᱛᱟᱱ ᱥᱮᱫ ᱨᱟᱠᱟᱵ ᱢᱮ᱾ ᱟᱨᱮ ᱪᱮᱛᱟᱱ ᱥᱮᱱ ᱩᱯᱚᱨ ᱩᱴᱷᱟᱣ᱾ ᱦᱟᱣᱟ ᱡᱟᱛᱮ ᱛᱚᱲᱟ ᱠᱚ ᱦᱳᱭ, ᱦᱟᱣᱟ ᱡᱟᱛᱮ ᱤᱧ ᱴᱷᱮᱱ ᱦᱤᱡᱩᱜ ᱢᱟ, ᱚᱱᱟ ᱠᱷᱟᱹᱛᱤᱨ ᱜᱮᱛᱚᱧ ᱢᱮᱛᱟᱢ ᱠᱟᱱᱟ, ᱪᱮᱛᱟᱱ ᱢᱮ, ᱨᱟᱠᱟᱵ ᱢᱮ᱾ ᱦᱮᱸ, ᱪᱚᱞᱚ᱾ ᱦᱮᱸ, ᱵᱟᱝ ᱠᱞᱤᱯ ᱦᱩᱭᱩᱜ ᱛᱟᱢᱟ᱾ ᱦᱮᱸ, ছেড়ে দাও। হ্যাঁ, ক্লিপটা ওখানে রেখে দাও, যাও। ᱪᱮᱫ ᱞᱮᱠᱟ? ᱫᱟᱫᱟ, ᱱᱟᱯᱟᱭ ᱨᱮᱜᱮ ᱢᱤᱱᱟᱹᱧᱟ᱾ ᱵᱟᱢ ᱞᱟᱜᱟᱣ ᱠᱟᱜᱼᱟ? ᱵᱟᱹᱧ ᱞᱟᱜᱟᱣ ᱠᱟᱜᱼᱟ, ᱦᱟᱯᱮ, ᱠᱞᱟᱢᱯ ᱦᱚᱸ ᱵᱟᱹᱧ ᱞᱟᱜᱟᱣ ᱠᱟᱜᱼᱟ, ᱞᱟᱜᱟᱣᱤᱧ ᱱᱟᱜ᱾ ᱫᱟᱠᱟ ᱠᱚ ᱵᱮᱱᱟᱣ ᱤᱧ ᱛᱟᱦᱮᱸᱫ᱾ ᱟᱪᱪᱷᱟ, ᱪᱮᱫᱟᱜ ᱚᱲᱟᱜ ᱨᱮᱫᱚ ᱦᱚᱲ ᱵᱟᱹᱪᱩᱜ ᱠᱚᱣᱟ? ᱫᱟᱫᱟ, ᱚᱲᱟᱜ ᱨᱮ ᱦᱚᱲ ᱵᱟᱹᱪᱩᱜ ᱠᱚᱣᱟ ᱥᱮ? ᱟᱹᱰᱤ ᱥᱢᱟᱭᱤᱞ᱾ ᱥᱢᱟᱭᱤᱞ ᱛᱟᱢ ᱵᱟᱹᱱᱩᱜ ᱠᱚᱣᱟ᱾ ᱛᱚ ᱵᱟᱝ ᱛᱟᱦᱮᱸ ᱦᱚᱪᱚᱱᱚᱜ ᱫᱟᱫᱟ, ᱟᱢ ᱛᱚ ᱢᱮᱱᱟᱢᱟ᱾ ᱥᱢᱟᱭᱤᱞ ᱫᱚ ᱪᱮᱫ? ᱱᱚᱣᱟ ᱫᱚ ᱥᱢᱟᱭᱤᱞ ᱫᱚ ᱚᱠᱟᱨᱤᱧ ᱥᱢᱟᱭᱤᱞ ᱠᱮᱜᱼᱟ? ᱟᱪᱪᱷᱟ, ᱚᱢᱤᱛ ᱦᱟᱸᱥᱫᱟ, ᱛᱟᱦᱞᱮ ᱚᱢᱤᱛ ᱚᱯᱷᱤᱥᱤᱭᱟᱞ, ᱥᱚᱨᱤ, ᱚᱢᱤᱛ ᱫᱟᱫᱟ, ᱰᱩᱢᱠᱟᱹ ᱠᱷᱚᱡ᱾ ᱟᱪᱪᱷᱟ, ᱟᱹᱰᱤ ᱱᱟᱯᱟᱭ ᱠᱟᱛᱷᱟ᱾ ᱟᱨ ᱪᱮᱫ ᱮᱢ ᱪᱤᱠᱟᱹᱭ ᱜᱮᱭᱟ, ᱚᱢᱤᱛ ᱫᱟᱫᱟ? ᱥᱳᱪ ᱠᱤᱫᱟᱹᱧ ᱠᱤ ᱱᱤᱭᱟᱹ ᱠᱟᱛᱷᱟ ᱨᱮ ᱥᱢᱟᱭᱤᱞ ᱠᱮᱫᱟᱢ᱾ ᱦᱮᱸ ᱫᱟᱫᱟ, ᱥᱢᱟᱭᱤᱞ ᱢᱟ ᱛᱟᱦᱮᱱ ᱜᱮᱭᱟ, ᱠᱚᱢ ᱵᱮᱥᱤ ᱦᱩᱭᱩᱜ ᱨᱮᱦᱚᱸ᱾ ᱯᱟᱨᱥᱚᱱᱟᱞ ᱞᱟᱭᱤᱯᱷ ᱨᱮ ᱡᱮᱴᱟ ᱦᱩᱭᱩᱜ ᱠᱟᱱᱟ, ᱡᱮ ᱚᱱᱟ ᱥᱟᱭᱤᱰ ᱨᱮ ᱫᱚᱦᱚ ᱠᱟᱛᱮ ᱵᱟᱫ ᱵᱟᱹᱠᱤ ᱱᱤᱡᱮᱨᱟᱜ ᱠᱟᱹᱢᱤ ᱥᱚᱵ ᱥᱚᱢᱚᱭ ᱴᱷᱤᱠ ᱴᱷᱟᱠ ᱫᱚᱦᱚ ᱦᱩᱭᱩᱜᱼᱟ᱾ ᱞᱟᱭᱤᱯᱷ ᱨᱮ ᱟᱹᱰᱤ ᱜᱟᱱ ᱠᱤᱪᱷᱩ ᱜᱮ ᱦᱩᱭᱩᱜ ᱜᱮᱭᱟ, ᱵᱟᱴ ᱚᱱᱟ ᱠᱚ ᱮᱵᱷᱚᱭᱮᱰ ᱠᱟᱛᱮ ᱞᱟᱦᱟ ᱥᱮᱱ ᱪᱟᱞᱟᱜ ᱨᱮᱱᱟᱜ ᱵᱚᱱ ᱪᱮᱥᱴᱟᱭᱟᱵᱚᱱ᱾ ᱫᱟᱫᱟ, ᱟᱫᱚ ᱪᱮᱫ ᱩᱛᱩ ᱠᱮᱜᱼᱟᱢ? ᱫᱟᱫᱟ, ᱪᱮᱫ ᱮᱢ ᱩᱛᱩ ᱠᱮᱜᱼᱟ? ᱢᱟᱹᱭ, ᱞᱟᱹᱭ ᱢᱮᱥᱮ, ᱞᱮᱯᱴᱚᱯ ᱦᱟᱛᱟᱣ ᱟᱹᱧ ᱥᱮ ᱠᱚᱢᱯᱤᱭᱩᱴᱟᱨ? ᱫᱟᱫᱟ, ᱠᱚᱢᱯᱤᱭᱩᱴᱟᱨ ᱦᱟᱛᱟᱣ ᱢᱮ, ᱞᱮᱯᱴᱚᱯ ᱫᱚ ᱟᱞᱚᱢ ᱦᱟᱛᱟᱣᱟ᱾ ᱟᱪᱪᱷᱟ, ᱟᱹᱞᱩ ᱩᱛᱩ ᱱᱟᱯᱟᱭ ᱜᱮ᱾ ᱫᱟᱫᱟ, ᱞᱮᱯᱴᱚᱯ ᱫᱚ ᱟᱞᱚᱢ ᱦᱟᱛᱟᱣᱟ, ᱠᱚᱢᱯᱤᱭᱩᱴᱟᱨ ᱦᱟᱛᱟᱣ ᱢᱮ᱾ ᱞᱮᱯᱴᱚᱯ ᱫᱚ ᱱᱤᱭᱟᱹ ᱜᱮ ᱥᱩᱡᱳᱜᱽ ᱛᱟᱢ ᱡᱮ ᱪᱮᱫ ᱠᱷᱟᱹᱛᱤᱨ, ᱟᱪᱪᱷᱟ, ᱞᱮᱯᱴᱚᱯ, ᱢᱟᱱᱮ ᱠᱚᱢᱯᱤᱭᱩᱴᱟᱨ ᱠᱷᱚᱱ ᱡᱟᱹᱥᱛᱤ ᱞᱮᱯᱴᱚᱯ ᱜᱮ ᱟᱹᱰᱤ ᱞᱚᱜᱚᱱ ᱠᱷᱟᱨᱟᱯᱚᱜᱼᱟ᱾ ᱟᱨ ᱞᱮᱯᱴᱚᱯ ᱫᱚ ᱟᱢ ᱢᱤᱫᱴᱟᱝ ᱥᱩᱵᱤᱫᱷᱟᱢ ᱧᱟᱢᱟ, ᱪᱚᱞᱚ ᱦᱟᱸᱰᱮ ᱦᱚᱸᱧ ᱤᱫᱤ ᱫᱟᱲᱮᱭᱟᱜᱼᱟ, ᱱᱚᱰᱮ ᱦᱚᱸᱧ ᱤᱫᱤ ᱫᱟᱲᱮᱭᱟᱜᱼᱟ, ᱱᱤᱭᱟᱹ ᱜᱮ ᱢᱤᱫᱴᱟᱝ ᱥᱩᱡᱳᱜᱽ ᱛᱟᱢ, ᱟᱨ ᱪᱮᱫ ᱫᱚ ᱵᱟᱝᱟ᱾ ᱠᱤᱱᱛᱩ ᱠᱚᱢᱯᱤᱭᱩᱴᱟᱨ ᱫᱚ ᱟᱢ ᱚᱲᱟᱜ ᱨᱮᱜᱮ ᱠᱟᱹᱢᱤᱭ ᱢᱮ, ᱠᱤᱱᱛᱩ ᱟᱢ ᱩᱱᱟᱹᱜ ᱞᱚᱜᱚᱱ ᱵᱟᱝ ᱠᱷᱟᱨᱟᱯᱚᱜ ᱛᱟᱢᱟ᱾ ᱩᱱᱟᱹᱜ ᱞᱚᱜᱚᱱ ᱵᱟᱝ ᱠᱷᱟᱨᱟᱯᱚᱜ ᱛᱟᱢᱟ᱾ ᱢᱟᱜᱟᱨ ᱤᱧᱟᱹᱜ ᱞᱮᱯᱴᱚᱯ ᱢᱟ 14 ᱥᱟᱞ ᱦᱩᱭᱱᱟ ᱵᱟᱝ ᱵᱟᱹᱲᱤᱡ ᱟᱠᱟᱱ ᱫᱚ᱾ ᱳ, ᱟᱢ ᱫᱚ ᱞᱮᱯᱴᱚᱯ ᱮᱢ ᱤᱭᱩᱡᱽ ᱮᱜᱼᱟ, ᱵᱟᱝ ᱵᱟᱹᱲᱤᱡ᱾ ᱛᱤᱱᱟᱹᱜ ᱴᱩᱠᱩ ᱫᱟᱫᱟᱢ ᱤᱭᱩᱡᱽ ᱜᱮᱭᱟ? ᱛᱤᱱᱟᱹᱜ ᱴᱩᱠᱩ ᱨᱟᱯ ᱮᱢ ᱤᱭᱩᱡᱽ ᱜᱮᱭᱟ? ᱛᱤᱱᱟᱹᱜ ᱥᱚᱯᱷᱴᱣᱮᱭᱟᱨ ᱮᱢ ᱚᱱᱟᱨᱮᱢ ᱫᱚᱦᱚ ᱟᱠᱟᱜᱼᱟ? ᱟᱨ ᱛᱤᱱᱟᱹᱜ ᱵᱷᱤᱰᱤᱭᱳ ᱚᱱᱟᱛᱮᱢ ᱮᱰᱤᱴ ᱜᱮᱭᱟ? ᱟᱨ ᱟᱢ ᱡᱮ ᱞᱮᱯᱴᱚᱯ ᱦᱟᱛᱟᱣ, ᱢᱟᱱᱮ ᱦᱟᱛᱟᱣ ᱫᱚᱢ, ᱪᱮᱫ ᱯᱟᱨᱯᱟᱥ ᱛᱮᱢ ᱦᱟᱛᱟᱣᱟ? ᱪᱮᱫ ᱯᱟᱨᱯᱟᱥ ᱛᱮᱢ ᱦᱟᱛᱟᱣᱟ? ᱢᱟ, ᱪᱮᱫ ᱠᱷᱟᱹᱛᱤᱨᱮᱢ ᱦᱟᱛᱟᱣᱟ ᱞᱮᱯᱴᱚᱯ? ᱡᱷᱚᱛᱚ ᱞᱟᱹᱜᱤᱫ ᱠᱷᱟᱱ, ᱛᱟᱦᱞᱮ ᱠᱷᱟᱱ ᱫᱚ ᱫᱟᱫᱟ, ᱟᱢ ᱞᱮᱯᱴᱚᱯ ᱛᱮ ᱛᱤᱱᱟᱹᱜ ᱵᱷᱤᱰᱤᱭᱳᱢ ᱟᱯᱞᱳᱰ ᱟᱠᱟᱜᱼᱟ? ᱢᱟᱦᱟᱫᱮᱵᱟᱜ ᱯᱤᱠᱪᱟᱨ ᱮᱢ ᱟᱠᱟᱜᱼᱟᱭ, ᱚᱠᱚᱭ ᱠᱟᱱᱟᱭ, ᱪᱮᱫ ᱟᱭᱰᱤ ᱛᱟᱭ, ᱵᱟᱹᱧ ᱵᱩᱡᱷᱟᱹᱣ ᱫᱟᱲᱮᱭᱟᱜ ᱠᱟᱱ ᱛᱟᱢᱟ᱾ ᱢᱟᱦᱟᱫᱮᱵ ᱨᱮᱱᱟᱜ ᱯᱤᱠᱪᱟᱨ ᱡᱟᱦᱟᱸᱭᱮᱢ ᱮᱢ ᱟᱠᱟᱜᱼᱟ, ᱢᱟᱱᱮ ᱪᱮᱫ ᱮᱢ ᱚᱞ ᱟᱠᱟᱜᱼᱟ, ᱢᱟᱱᱮ ᱪᱮᱫ ᱟᱭᱰᱤ ᱠᱟᱱ ᱛᱟᱢᱟ, ᱵᱟᱹᱧ ᱵᱩᱡᱷᱟᱹᱣ ᱫᱟᱲᱮᱭᱟᱜ ᱠᱟᱱᱟ, ᱦᱮᱸ ᱥᱮ? ᱢᱟᱱᱮ ᱢᱟᱱᱮ ᱪᱮᱫ ᱟᱭᱰᱤ ᱠᱟᱱ ᱛᱟᱢᱟ, ᱵᱷᱟᱹᱜᱤ ᱴᱷᱤᱠ ᱵᱟᱹᱧ ᱧᱮᱞ ᱫᱟᱲᱮᱭᱟᱜ ᱠᱟᱱᱟ᱾ 6 ᱪᱤᱠᱟᱹ ᱠᱟᱱᱟ? ᱯᱮᱦᱞᱮ ᱫᱚ ᱞᱮᱯᱴᱚᱯ ᱛᱮᱜᱮ ᱵᱷᱤᱰᱤᱭᱳ ᱮᱰᱤᱴ ᱤᱧ ᱛᱟᱦᱮᱸᱫᱼᱟ᱾ ᱟᱯᱞᱳᱰᱟᱢ ᱪᱮᱫ ᱛᱮ? ᱪᱮᱫ ᱛᱮᱢ ᱟᱯᱞᱳᱰ ᱛᱟᱦᱮᱸᱫ? ᱵᱷᱤᱰᱤᱭᱳᱢ ᱮᱰᱤᱴ ᱠᱮᱜᱼᱟ, ᱵᱩᱡᱷᱟᱹᱣ ᱠᱮᱜᱼᱟᱹᱧ, ᱚᱱᱟᱨᱮ ᱪᱮᱫ ᱛᱮᱢ ᱟᱯᱞᱳᱰ ᱛᱟᱦᱮᱸᱫ? ᱢᱟᱜᱟᱨ ᱱᱮᱛᱟᱨ ᱫᱚ ᱢᱳᱵᱟᱭᱤᱞ ᱛᱮ᱾ ᱴᱷᱤᱠ ᱜᱮᱭᱟ, ᱢᱳᱵᱟᱭᱤᱞ ᱛᱮᱢ ᱤᱭᱟᱹᱭᱮᱜᱼᱟ, ᱠᱳᱭ ᱵᱟᱛ, ᱚᱱᱟ ᱦᱚᱸ ᱠᱳᱭ ᱵᱟᱛ ᱵᱟᱝ ᱠᱟᱱᱟ᱾ ᱢᱟᱱᱮ ᱟᱢ ᱡᱮ ᱮᱰᱤᱴ ᱜᱮ ᱛᱟᱦᱮᱸᱫ ᱫᱚᱢ, ᱚᱱᱟ ᱠᱚ ᱵᱷᱤᱰᱤᱭᱳ ᱪᱮᱫ ᱛᱮᱢ ᱟᱲᱟᱜ ᱛᱟᱦᱮᱸᱫ? ᱞᱮᱯᱴᱚᱯ ᱛᱮ ᱥᱮ ᱚᱱᱟ ᱯᱷᱳᱱ ᱛᱮ? ᱞᱮᱯᱴᱚᱯ ᱛᱮ᱾ ᱞᱮᱯᱴᱚᱯ ᱛᱮ ᱨᱮᱦᱚᱸ ᱫᱟᱫᱟ, ᱤᱧᱟᱹᱜ ᱢᱚᱱᱮ, ᱤᱧ ᱡᱮᱴᱟᱧ ᱵᱟᱰᱟᱭᱟ ᱡᱮ ᱡᱟᱹᱥᱛᱤ ᱢᱟᱱᱮ ᱤᱧᱟᱹᱜ ᱡᱮᱴᱟ ᱡᱮᱭᱴᱩᱠᱩ ᱟᱨᱠᱤᱧ ᱵᱟᱰᱟᱭᱟ ᱡᱮ ᱞᱮᱯᱴᱚᱯ ᱠᱷᱚᱡ ᱡᱟᱹᱥᱛᱤ ᱠᱚᱢᱯᱤᱭᱩᱴᱟᱨ ᱜᱮ ᱵᱮᱴᱟᱨᱟ᱾ ᱟᱫᱚ ᱫᱟᱫᱟ, ᱟᱢ ᱨᱟᱯᱮᱢ ᱤᱭᱩᱡᱽ ᱜᱮᱭᱟ ᱠᱤ? ᱨᱟᱯᱮᱢ ᱤᱭᱩᱡᱽ ᱜᱮᱭᱟ? ᱟᱨ ᱤᱧ ᱢᱟ ᱚᱱᱟ ᱨᱮᱜᱮ ᱥᱩᱫᱷᱩ᱾ ᱟᱢ ᱫᱚ ᱠᱚᱢᱯᱤᱭᱩᱴᱟᱨ ᱠᱟᱱ ᱛᱟᱢ? ᱦᱳᱭ ᱫᱟᱫᱟ, ᱠᱚᱢᱯᱤᱭᱩᱴᱟᱨ ᱠᱟᱱ ᱛᱤᱧᱟ᱾ ᱟᱨ ᱚᱱᱟ ᱨᱮᱜᱮ ᱡᱷᱚᱛᱚ ᱠᱤᱪᱷᱩ, ᱚᱱᱟ ᱨᱮᱜᱮ ᱠᱟᱹᱢᱤ ᱠᱚᱦᱚᱸ, ᱢᱟᱱᱮ ᱡᱟᱦᱟᱸ ᱵᱮᱥᱤᱠ ᱟᱨᱠᱤ ᱱᱚᱞᱮᱡᱽ ᱠᱚ, ᱢᱟᱱᱮ ᱪᱮᱫ ᱤᱧ ᱞᱟᱹᱭᱟ, ᱡᱟᱦᱟᱸ ᱚᱯᱷᱤᱥᱤᱭᱟᱞ ᱠᱟᱹᱢᱤ ᱨᱮᱱᱟᱜ ᱠᱚ, ᱚᱱᱟ ᱨᱮᱜᱮ ᱡᱟᱹᱥᱛᱤ ᱢᱟᱱᱮ ᱠᱟᱡᱽ ᱠᱚᱨᱢᱚ ᱠᱚ ᱡᱟᱹᱥᱛᱤ ᱚᱱᱟᱨᱮ ᱪᱮᱥᱴᱟᱭ ᱜᱤᱭᱟᱹᱧ ᱟᱨ ᱠᱟᱹᱢᱤᱭ ᱜᱤᱭᱟᱹᱧ᱾ ᱟᱨ ᱠᱚᱢ ᱵᱚᱭᱮᱥ ᱠᱟᱱ ᱛᱟᱢᱟ? ᱟᱪᱪᱷᱟ, 10, 10, 10, 10᱾ ᱟᱪᱪᱷᱟ, ᱛᱤᱱᱟᱹᱜ ᱨᱮᱢ ᱟᱨ ᱨᱳᱢ ᱠᱟᱱ ᱛᱤᱧᱟᱹ ᱵᱟ? ᱟᱪᱪᱷᱟ, ᱟᱪᱪᱷᱟ, ᱦᱟᱯᱮ, ᱩᱱᱟᱹᱜ ᱴᱟ ᱠᱷᱮᱭᱟᱞ ᱵᱟᱹᱪᱩᱜ ᱛᱤᱧᱟᱹ, ᱛᱚᱵᱮ ᱡᱷᱚᱛᱚ ᱤᱧ ᱢᱤᱫᱴᱟᱝ ᱞᱤᱥᱴ ᱠᱟᱛᱮ ᱡᱷᱚᱛᱚ ᱠᱤᱪᱷᱩᱧ ᱫᱚᱦᱚ ᱟᱠᱟᱜᱼᱟ᱾ You are good. Good. ᱦᱮᱸ, ᱱᱟᱯᱟᱭ ᱨᱮᱜᱮ᱾ ᱡᱷᱚᱛᱚ ᱱᱤᱛᱚᱜ ᱢᱚᱱᱮ ᱵᱟᱹᱪᱩᱜ ᱟᱠᱟᱫ ᱛᱤᱧᱟᱹ ᱫᱟᱫᱟ, ᱡᱷᱚᱛᱚ ᱧᱮᱞ ᱦᱩᱭᱩᱜ ᱛᱤᱧᱟᱹ ᱱᱤᱛᱚᱜ᱾ ᱟᱨ ᱜᱨᱟᱯᱷᱤᱠᱥ ᱥᱮ ᱟᱹᱰᱤ ᱜᱟᱱ ᱜᱮ, ᱟᱹᱰᱤ ᱫᱷᱟᱣ ᱜᱮ ᱢᱤᱫᱴᱟᱝ 3500 ᱴᱟᱠᱟ ᱫᱟᱢᱟᱜ ᱤᱧ ᱞᱟᱜᱟᱣ ᱦᱚᱪᱚ ᱞᱮᱜᱼᱟ᱾ ᱟᱨ ᱦᱚᱸ, ᱤᱱᱟᱹᱜᱮᱧ ᱪᱮᱧᱡᱽ ᱞᱮᱜᱼᱟ᱾ Sorry, ma'am, I do not like the happiness and why? Because I crowd watching the movie. I do not know how much time is passed. ᱚᱵᱚᱥᱥᱳᱭ, ᱥᱮ ᱴᱟᱭᱤᱢ ᱢᱟ ᱪᱟᱞᱟᱣ ᱤᱫᱤᱭᱮᱱᱟ, ᱪᱟᱞᱟᱣ ᱤᱫᱤᱜ ᱠᱟᱱ ᱜᱮᱭᱟ, ᱟᱨ ᱟᱹᱵᱤᱱ ᱢᱟ ᱴᱟᱭᱤᱢ ᱨᱮ ᱵᱟᱹᱵᱤᱱ ᱦᱮᱡ ᱠᱟᱱᱟ᱾ ᱦᱮᱸ ᱫᱟᱫᱟ, ᱯᱷᱳᱱ ᱦᱤᱡᱩᱜ ᱠᱟᱱᱟ, ᱚᱠᱚᱭ ᱪᱚᱝ ᱵᱷᱚᱭᱮᱥ᱾ ᱟᱪᱪᱷᱟ, ᱵᱚᱭᱮᱥ, ᱟᱪᱪᱷᱟ, ᱟᱹᱰᱤ ᱜᱮ ᱥᱟᱣᱩᱱᱰ ᱦᱤᱡᱩᱜ᱾ ᱟᱪᱪᱷᱟ᱾ ᱦᱳᱭ ᱫᱟᱫᱟ, ᱠᱚᱨᱟᱣ ᱠᱮᱜᱼᱟᱹᱧ᱾ ᱟᱨ ᱪᱮᱫ ᱞᱮᱠᱟ ᱢᱮᱱᱟᱜ ᱵᱤᱱᱟ? ᱮᱛᱣᱟᱨᱤ ᱢᱩᱨᱢᱩ, ᱞᱟᱹᱭ ᱵᱤᱱ, ᱪᱮᱫ ᱞᱮᱠᱟ ᱢᱮᱱᱟᱜ ᱵᱤᱱᱟ ᱟᱹᱵᱤᱱ? ᱫᱟᱫᱟ, ᱟᱨ ᱱᱤᱭᱟᱹ ᱠᱚᱭ ᱫᱤᱱ ᱫᱷᱚᱨᱮ ᱪᱮᱫᱟᱜ ᱵᱟᱢ ᱦᱤᱡᱩᱜ ᱠᱟᱱ ᱛᱟᱦᱮᱸᱫ ᱞᱟᱭᱤᱵᱷ ᱨᱮ ᱟᱢ? ᱮᱛᱣᱟᱨᱤ ᱢᱩᱨᱢᱩ, ᱟᱹᱵᱤᱱ ᱪᱮᱫ ᱞᱮᱠᱟ ᱢᱮᱱᱟᱜ ᱵᱤᱱᱟ? ᱟᱹᱰᱤ ᱜᱮ ᱥᱟᱣᱩᱱᱰ᱾ ᱚᱠᱚᱭ ᱠᱟᱱᱟ? ᱰᱮᱥᱠᱴᱚᱯ 4K ᱛᱟᱢ᱾ ᱚᱵᱚᱥᱥᱳᱭ, ᱰᱮᱥᱠᱴᱚᱯ ᱫᱟᱫᱟ, ᱚᱱᱟ ᱨᱮᱱᱟᱜ ᱮᱠᱵᱟᱨᱮ ᱯᱩᱨᱟᱹ, ᱦᱳᱭ, 4K ᱠᱟᱱ ᱛᱤᱧᱟ, HD ᱯᱩᱨᱟᱹ ᱯᱤᱠᱪᱟᱨ ᱠᱟᱱᱟ ᱚᱱᱟ ᱫᱚ᱾ ᱢᱟᱱᱮ ᱵᱟᱨᱭᱟᱧ ᱪᱮᱧᱡᱽ ᱟᱠᱟᱫᱼᱟ, ᱵᱟᱨᱭᱟ᱾ ᱯᱩᱭᱞᱩ ᱡᱟᱦᱟᱸᱧ ᱦᱟᱛᱟᱣ ᱞᱮᱜᱼᱟ, ᱚᱱᱟ ᱫᱚ ᱥᱮᱢᱥᱟᱝ ᱨᱮᱱᱟᱜ ᱠᱟᱱᱟ᱾ ᱚᱱᱟ ᱥᱮᱢᱥᱟᱝ ᱨᱮᱱᱟᱜ ᱛᱟᱦᱮᱸ ᱞᱮᱱᱟ, ᱚᱱᱟ ᱪᱮᱧᱡᱽ ᱠᱟᱛᱮ ᱟᱨᱚ ᱱᱤᱭᱟᱹ ᱫᱚ ᱠᱟᱹᱴᱤᱡ ᱥᱮᱬᱟ ᱧᱚᱜ ᱦᱟᱛᱟᱣ ᱦᱩᱭ ᱠᱟᱱᱟ᱾ ᱦᱩᱭᱱᱟ, ᱞᱚᱠᱰᱟᱣᱩᱱ ᱞᱟᱦᱟᱨᱮ ᱦᱟᱛᱟᱣ ᱦᱩᱭ ᱠᱟᱱᱟ ᱚᱱᱟ ᱫᱚ᱾ ᱦᱮᱸ? ᱞᱤᱝᱠ ᱴᱟᱜ ᱤᱧ ᱵᱷᱮᱡᱟ ᱟᱢᱟ ᱱᱟᱜ ᱫᱟᱫᱟ, ᱚᱠᱟᱧ ᱦᱟᱛᱟᱣ ᱟᱠᱟᱫ ᱫᱚ ᱚᱱᱟᱧ ᱵᱷᱮᱡᱟ ᱟᱢᱟ ᱱᱟᱜ᱾ ᱯᱤᱠᱪᱟᱨ ᱵᱟ ᱡᱟᱦᱟᱸ ᱵᱷᱮᱡᱟ ᱟᱢᱟᱹᱧ ᱱᱟᱜ᱾ ᱪᱮᱫ ᱮᱢ ᱞᱟᱹᱭᱮᱜᱼᱟ ᱭᱳ? ᱞᱟᱹᱭ ᱛᱟᱵᱚ ᱯᱮ᱾ ᱫᱟᱫᱟ, ᱟᱫᱚ ᱱᱤᱭᱟᱹ ᱨᱮ ᱠᱟᱹᱢᱤ ᱵᱟᱝ ᱦᱩᱭᱩᱜ ᱠᱟᱱ ᱛᱟᱢᱟ? ᱠᱚᱢᱯᱤᱭᱩᱴᱟᱨ ᱰᱮᱥᱠᱴᱚᱯ ᱛᱤᱱᱟᱹᱜ ᱯᱟᱲᱟᱜᱼᱟ? ᱟᱪᱪᱷᱟ, ᱟᱪᱪᱷᱟ᱾ ᱠᱚᱢᱯᱤᱭᱩᱴᱟᱨ ᱰᱮᱥᱠᱴᱚᱯ᱾ ᱫᱟᱫᱟ, ᱥᱟᱹᱨᱤ ᱠᱟᱛᱷᱟ ᱞᱟᱹᱭᱟᱢᱟᱹᱧ? ᱯᱨᱚᱛᱷᱚᱢᱚᱛᱚ ᱡᱟᱦᱟᱸ ᱯᱨᱚᱛᱷᱚᱢᱤᱧ ᱥᱤᱞᱮᱠᱴ ᱞᱮᱜᱼᱟ, ᱢᱟᱱᱮ ᱵᱟᱵᱟ ᱡᱚᱠᱷᱚᱱ ᱦᱟᱛᱟᱣ ᱞᱮᱜᱼᱟᱭ ᱥᱮ, ᱵᱟᱵᱟ ᱜᱮ ᱯᱩᱭᱞᱩ ᱦᱟᱛᱟᱣ ᱞᱮ ᱛᱟᱦᱮᱸᱫ᱾ ᱟᱫᱚ ᱵᱟᱵᱟ 2022, 2022 ᱫᱚ ᱵᱟᱝᱟ, 2010, ᱦᱮᱸ, 2010, 10 ᱠᱤ 11 ᱱᱤᱝᱠᱟᱹᱱ ᱥᱚᱢᱚᱭ ᱨᱮ ᱵᱟᱵᱟ ᱦᱟᱛᱟᱣ ᱞᱮ ᱛᱟᱦᱮᱸᱫ᱾ ᱩᱱᱤᱭᱟᱜ ᱴᱳᱴᱟᱞ ᱢᱤᱫᱴᱟᱝ ᱵᱟᱡᱮᱴ ᱛᱟᱦᱮᱸ ᱞᱮᱱ ᱛᱟᱭᱟ, ᱢᱟᱱᱮ ᱱᱚᱨᱢᱟᱞ ᱢᱤᱫᱴᱟᱝ ᱥᱮᱴ ᱛᱟᱦᱮᱸ ᱞᱮᱱᱟ, ᱡᱮᱴᱟ ᱰᱮᱥᱠᱴᱚᱯ, ᱠᱤᱵᱳᱨᱰ ᱡᱷᱚᱛᱚ ᱠᱤᱪᱷᱩ ᱜᱮ ᱛᱟᱦᱮᱱᱟ, CPU ᱛᱷᱮᱠᱮ᱾ ᱛᱚ ᱚᱱᱟ ᱨᱮᱱᱟᱜ ᱵᱟᱡᱮᱴ ᱟᱡ ᱮ ᱫᱚᱦᱚ ᱞᱮᱫᱼᱟ 25,000, 25,000᱾ ᱛᱚ ᱚᱱᱟ ᱫᱚ ᱵᱟᱵᱟ ᱦᱟᱛᱟᱣ ᱞᱮᱫᱼᱟᱭ, ᱵᱟᱵᱟ, ᱴᱷᱤᱠ ᱟᱪᱷᱮ᱾ ᱛᱟᱨᱯᱚᱨ ᱚᱱᱟ ᱫᱚ ᱟᱫᱚ ᱤᱧ ᱫᱚ ᱠᱷᱩᱵ ᱮᱠᱴᱟ ᱵᱟᱹᱧ ᱤᱭᱟᱹ ᱞᱮᱫᱼᱟ᱾ ᱛᱟᱨᱯᱚᱨ ᱟᱨᱚ ᱢᱤᱫᱴᱟᱝ ᱦᱟᱛᱟᱣ ᱦᱩᱭ ᱠᱟᱱᱟ, ᱚᱱᱟ ᱫᱚ ᱤᱧᱟᱹᱜ ᱵᱟᱡᱮᱴ ᱛᱮ, ᱡᱮᱴᱟ ᱦᱩᱭᱩᱜ ᱠᱟᱱ ᱛᱤᱧᱟᱹ, CPU ᱫᱚ ᱦᱩᱭᱩᱜ ᱠᱟᱱᱟ, CPU ᱜᱮ ᱠᱟᱱ ᱛᱤᱧᱟᱹ 30,000 ᱴᱟᱠᱟ ᱫᱟᱢᱟᱜ᱾ ᱚᱱᱟ ᱡᱷᱚᱛᱚ ᱥᱮᱴᱟᱯ ᱡᱷᱚᱛᱚ ᱤᱧ ᱜᱮ, ᱢᱟᱱᱮ, ᱠᱩᱞᱤ ᱠᱩᱞᱤ ᱠᱟᱛᱮ ᱡᱷᱚᱛᱚ ᱠᱤᱪᱷᱩ ᱥᱤᱞᱮᱠᱴ ᱠᱟᱜ ᱟᱹᱧ ᱟᱨ ᱥᱮᱴᱟᱯ ᱦᱩᱭ ᱠᱟᱱᱟ᱾ ᱚᱱᱠᱟ ᱠᱟᱛᱮ ᱜᱮ ᱚᱱᱟ ᱨᱮᱱᱟᱜ ᱫᱟᱢ ᱫᱚ 30,000 ᱴᱟᱠᱟ ᱧᱩᱨ ᱟᱠᱟᱱᱟ, ᱟᱨ ᱡᱟᱦᱟᱸ CPU ᱨᱮᱱᱟᱜ᱾ ᱟᱨ ᱵᱟᱫ ᱵᱟᱹᱠᱤ ᱡᱤᱱᱤᱥ ᱢᱟ ᱵᱟᱲᱟᱭ ᱜᱮᱭᱟᱢ᱾ ᱟᱨ ᱡᱮᱴᱟ ᱢᱚᱱᱤᱴᱚᱨᱤᱧ ᱦᱟᱛᱟᱣ ᱟᱠᱟᱫ, ᱢᱚᱱᱤᱴᱚᱨ ᱫᱚ ᱦᱩᱭᱩᱜ ᱠᱟᱱᱟ ᱛᱳᱢᱟᱨ, ᱢᱟᱲᱟᱝ ᱯᱩᱭᱞᱩ ᱡᱟᱦᱟᱸ ᱯᱩᱭᱞᱩᱣᱟᱜ ᱤᱧ ᱦᱟᱛᱟᱣ ᱞᱮᱜᱼᱟ, ᱚᱱᱟ 5,000, ᱟᱨ ᱡᱟᱦᱟᱸ ᱛᱟᱨᱯᱚᱨᱮᱧ ᱦᱟᱛᱟᱣ ᱟᱠᱟᱫ, ᱚᱱᱟ ᱫᱚ 10,000 ᱨᱮᱱᱟᱜ ᱠᱟᱱᱟ ᱢᱚᱱᱤᱴᱚᱨ ᱫᱚ᱾ ᱟᱨ ᱵᱟᱫ ᱵᱟᱹᱠᱤ ᱵᱮᱴᱟᱨᱤ ᱢᱮᱴᱟᱨᱤ ᱚᱱᱟ ᱫᱚ ᱠᱚᱢ ᱜᱮᱭᱟ, ᱩᱱᱟᱹᱜ ᱫᱚ ᱵᱟᱹᱧ ᱥᱟᱵ ᱞᱮᱜᱼᱟ᱾ ᱡᱟᱹᱥᱛᱤ ᱚᱠᱟ ᱡᱟᱹᱥᱛᱤ ᱠᱟᱹᱢᱤ ᱨᱮᱱᱟᱜ ᱠᱟᱱ ᱛᱤᱧᱟᱹ, ᱚᱱᱟ ᱴᱩᱠᱩ ᱫᱟᱢ ᱜᱤᱧ ᱞᱟᱹᱭᱟᱫ ᱢᱮᱭᱟ᱾ ᱤᱧᱟᱹᱜ CPU ᱜᱮ ᱦᱩᱭᱩᱜ ᱠᱟᱱ ᱛᱤᱧᱟᱹ 30,000 ᱴᱟᱠᱟ ᱫᱟᱢᱟᱜ᱾ I am very fine. I about his attitude or eat food or not. I did eat today vegetables and eating chicken, ᱟᱪᱪᱷᱟ, et cetera. Might be something you are favorite eating fish eating, but I ᱟᱪᱪᱷᱟ, ᱱᱟᱯᱟᱭ ᱨᱮᱜᱮ ᱛᱟᱦᱮᱱ ᱛᱟᱵᱚ ᱵᱤᱱ, ᱤᱛᱩᱣᱟᱨᱤ ᱢᱩᱨᱢᱩ᱾ ᱮᱠᱫᱚᱢ ᱱᱟᱯᱟᱭ ᱨᱮᱜᱮ ᱛᱟᱦᱮᱱ ᱛᱟᱵᱚ᱾ ᱡᱚᱛᱚ ᱫᱤᱱ ᱞᱟᱭᱤᱵᱷ ᱢᱮᱱᱟᱜ ᱟᱹᱱᱤᱡ, ᱛᱚᱛᱚ ᱫᱤᱱ ᱪᱮᱥᱴᱟᱭ ᱛᱟᱵᱚ ᱵᱤᱱ ᱡᱮ ᱡᱷᱚᱛᱚ ᱠᱚᱜᱮ ᱪᱮᱥᱴᱟᱭ ᱯᱮ᱾ ᱦᱳᱭ, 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 ᱦᱳᱭ᱾ ᱦᱮᱸ ᱫᱟᱫᱟ, 30,000᱾ 30,000 ᱨᱮᱱᱟᱜ ᱠᱟᱱᱟ᱾ ᱟᱨ ᱢᱚᱱᱤᱴᱟᱨ ᱢᱟ ᱚᱱᱟ ᱢᱟ 10,000 ᱴᱟᱠᱟ ᱢᱟᱨᱟᱝ ᱟᱜ ᱫᱚ, ᱚᱱᱟ ᱫᱚ ᱵᱟᱹᱛᱤᱞ ᱠᱮᱜ ᱟᱹᱧ, ᱱᱤᱛ ᱦᱚᱸ ᱢᱮᱱᱟᱜ ᱜᱮ ᱛᱤᱧᱟ, ᱚᱱᱟ ᱫᱚ ᱚᱱᱠᱟ ᱜᱤᱧ ᱫᱚᱦᱚ ᱟᱠᱟᱜᱼᱟ ᱚᱱᱟ ᱫᱚ᱾ I am your friend, R what you say, I feel some sorry, I said something wrong. But you ᱟᱢ ᱫᱚ from ᱚᱠᱟ ᱠᱷᱚᱱ? ᱟᱪᱪᱷᱟ, ᱠᱟᱫᱟᱢ ᱢᱟᱱᱰᱤ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱫᱤᱭᱟ ᱠᱷᱚᱱ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱠᱟᱫᱟᱢ ᱢᱟᱱᱰᱤ᱾ But you did not tell me which Facebook name you use. Search it will come on your mobile. You tell me sorry, I did wrong. Please forgive me for your love. ᱮᱫᱩᱣᱟᱨᱤ ᱢᱩᱨᱢᱩ, ᱟᱹᱞᱤᱧᱟᱜ ᱯᱷᱮᱥᱵᱩᱠ ᱞᱤᱝᱠ ᱫᱚᱞᱤᱧ ᱮᱢ ᱟᱠᱟᱜᱼᱟ᱾ ᱮᱠᱪᱩᱭᱮᱞᱤ ᱟᱹᱞᱤᱧᱟᱜ ᱧᱩᱛᱩᱢ ᱵᱟᱹᱞᱤᱧ ᱞᱟᱹᱭ ᱟᱠᱟᱜᱼᱟ ᱥᱮ, ᱚᱱᱟ ᱠᱷᱟᱹᱛᱤᱨ ᱦᱚᱭᱛᱳ ᱵᱟᱹᱵᱤᱱ ᱧᱮᱞ ᱧᱟᱢᱮᱫ ᱞᱤᱧᱟ, ᱠᱤᱱᱛᱩ ᱟᱹᱞᱤᱧᱟᱜ ᱯᱷᱮᱥᱵᱩᱠ ᱨᱮ ᱟᱹᱞᱤᱧᱟᱜ ᱯᱤᱠᱪᱟᱨ ᱦᱚᱸ ᱢᱮᱱᱟᱜᱼᱟ ᱟᱹᱱᱤᱡ ᱯᱨᱚᱯᱷᱟᱭᱤᱞ ᱨᱮ᱾ ᱟᱹᱵᱤᱱ ᱱᱚᱣᱟ ᱟᱹᱞᱤᱧᱟᱜ ᱪᱮᱱᱮᱞ ᱨᱮ ᱢᱮᱱᱟᱜᱼᱟ ᱟᱹᱱᱤᱡ, ᱟᱹᱞᱤᱧ ᱯᱷᱮᱥᱵᱩᱠ ᱞᱤᱝᱠ ᱴᱟᱜ ᱚᱸᱰᱮᱞᱤᱧ ᱮᱢ ᱟᱠᱟᱜᱼᱟ ᱟᱹᱞᱤᱧᱟᱜ ᱤᱭᱩᱴᱤᱭᱩᱵ ᱪᱮᱱᱮᱞ ᱨᱮ, ᱧᱮᱞ ᱛᱟᱵᱚ ᱵᱤᱱ, ᱮᱵᱟᱣᱩᱴ ᱨᱮ ᱢᱮᱱᱟᱜᱼᱟ ᱟᱹᱱᱤᱡ᱾ ᱟᱨ ᱚᱸᱰᱮ ᱵᱤᱱ ᱡᱚᱭᱮᱱ ᱫᱟᱲᱮᱭᱟᱜᱼᱟ ᱵᱤᱱ᱾ ᱤᱧ ᱥᱟᱶ ᱮᱠᱞᱟ ᱨᱮᱱᱟᱜ ᱥᱮᱴᱟᱯ ᱤᱧ ᱥᱟᱶ ᱮᱠᱞᱟ ᱨᱮᱱᱟᱜ ᱥᱮᱴᱟᱯ ᱮᱠᱞᱟ ᱨᱮᱱᱟᱜ ᱫᱚ ᱫᱟᱫᱟ, ᱢᱤᱫᱴᱟᱝ ᱵᱟᱡᱮᱴ ᱪᱮᱛᱟᱱ ᱦᱚᱸ ᱛᱟᱦᱮᱱᱟ᱾ ᱥᱩᱫᱷᱩ ᱱᱤᱡᱮᱨᱟᱜ ᱢᱤᱫᱴᱟᱝ, ᱫᱟᱫᱟ, ᱟᱢ ᱡᱟᱦᱟᱸ ᱠᱟᱛᱷᱟᱢ ᱞᱟᱹᱭᱮᱜᱼᱟ ᱡᱮ ᱥᱮᱴᱟᱯ ᱨᱮᱱᱟᱜ ᱫᱚ ᱚᱵᱚᱥᱥᱳᱭ ᱜᱮ ᱮᱠᱞᱟ ᱛᱮᱦᱚᱸ ᱜᱟᱱᱚᱜᱼᱟ᱾ 1 ᱞᱟᱠᱷ ᱨᱮᱱᱟᱜ, ᱟᱪᱪᱷᱟ, 1 ᱞᱟᱠᱷ ᱨᱮᱱᱟᱜ, ᱟᱪᱪᱷᱟ, ᱟᱪᱪᱷᱟ, ᱚᱵᱚᱥᱥᱳᱭ ᱚᱱᱠᱟ ᱜᱮ ᱦᱟᱭᱯᱷᱟᱭ ᱨᱮᱱᱟᱜ ᱦᱟᱛᱟᱣ ᱦᱩᱭᱩᱜ ᱛᱟᱢᱟ ᱥᱤᱯᱤᱭᱩ, ᱛᱚᱵᱮ ᱜᱮ ᱠᱟᱹᱢᱤ ᱮᱢᱟᱭ᱾ ᱦᱟᱭᱯᱷᱟᱭ ᱨᱮᱱᱟᱜ ᱦᱟᱛᱟᱣ ᱦᱩᱭᱩᱜ ᱛᱟᱢᱟ᱾ Forgive me for your heart. ᱮᱛᱣᱟᱨᱤ ᱢᱩᱨᱢᱩ, ᱟᱹᱵᱤᱱ ᱡᱟᱦᱟᱸ ᱠᱟᱛᱷᱟ ᱵᱤᱱ ᱞᱟᱹᱭ ᱠᱮᱜᱼᱟ, ᱟᱹᱞᱤᱧ ᱮᱢ ᱟᱠᱟᱫᱼᱟ ᱞᱤᱧ, ᱧᱮᱞ ᱛᱟᱵᱚ ᱵᱤᱱ ᱥᱮ ᱯᱷᱮᱥᱵᱩᱠ, ᱡᱷᱚᱛᱚ ᱦᱚᱲ ᱠᱚ, ᱡᱟᱦᱟᱸᱭ ᱤᱧ ᱨᱮᱱ ᱯᱷᱨᱮᱱᱰ ᱠᱚ ᱢᱮᱱᱟᱜ ᱠᱚᱣᱟ, ᱡᱷᱚᱛᱚ ᱦᱚᱲ ᱜᱮ 60,000 ᱨᱮᱱᱟᱜ CPU, ᱚᱵᱚᱥᱥᱳᱭ, ᱚᱵᱚᱥᱥᱳᱭ᱾ ᱚᱱᱤᱞ ᱥᱮᱞᱟᱨ, ᱟᱪᱪᱷᱟ, ᱥᱟᱹᱜᱩᱱ ᱫᱟᱨᱟᱢ᱾ ᱟᱨ ᱢᱚᱱᱤᱴᱚᱨ 30 ᱦᱩᱭᱩᱜᱼᱟ᱾ HD, ᱤᱧᱟᱹᱜ ᱠᱟᱛᱷᱟ ᱦᱩᱭᱩᱜ ᱠᱟᱱᱟ ᱡᱮ ᱢᱚᱱᱤᱴᱚᱨ ᱨᱮᱱᱟᱜ ᱫᱚ ᱡᱟᱛᱮ HD ᱡᱟᱛᱮ ᱠᱳᱣᱟᱞᱤᱴᱤ ᱛᱟᱦᱮᱱ ᱢᱟ, HD quality, HD quality ᱪᱷᱟᱲᱟ ᱪᱮᱫ ᱦᱚᱸ ᱵᱟᱝ ᱠᱟᱱᱟ᱾ ᱟᱨ CPU ᱦᱚᱸ ᱚᱱᱠᱟ, ᱢᱟᱱᱮ, ᱮᱠᱵᱟᱨᱮ ᱪᱮᱫ ᱤᱧ ᱞᱟᱹᱭᱟ, ᱥᱩᱯᱟᱨ ᱛᱟᱦᱮᱸ ᱫᱚᱨᱠᱟᱨ᱾ ᱪᱮᱫ ᱠᱷᱟᱹᱛᱤᱨᱮᱢ ᱦᱟᱛᱟᱭᱟ ᱫᱟᱫᱟ ᱱᱚᱣᱟ ᱫᱚ? ᱮᱛᱣᱟᱨᱤ ᱢᱩᱨᱢᱩ, ᱵᱟᱹᱵᱤᱱ ᱞᱟᱹᱭᱮᱫ ᱫᱚ ᱪᱮᱫᱟᱜ? ᱫᱤᱠᱩ ᱵᱟᱯᱞᱟ ᱨᱮᱱᱟᱜ ᱵᱷᱤᱰᱤᱭᱳ ᱠᱚᱨᱟᱣ ᱦᱩᱭᱩᱜ ᱠᱟᱱᱟ᱾ ᱟᱪᱪᱷᱟ, ᱫᱤᱠᱩ ᱵᱟᱯᱞᱟ ᱨᱮᱱᱟᱜ᱾ ᱪᱮᱫᱟᱜ ᱫᱟᱫᱟ ᱫᱤᱠᱩ ᱵᱟᱯᱞᱟ ᱨᱮᱱᱟᱜ ᱫᱚ? ᱪᱮᱫᱟᱜ ᱥᱟᱱᱛᱟᱲ ᱵᱟᱯᱞᱟ ᱨᱮᱱᱟᱜ ᱫᱚ ᱵᱟᱝ ᱵᱷᱟᱹᱜᱤᱭᱟ? ᱟᱵᱚ ᱥᱟᱱᱛᱟᱲᱟᱜ ᱵᱟᱯᱞᱟ ᱠᱚ᱾ ᱤᱛᱣᱟᱨᱤ ᱢᱩᱨᱢᱩ, ᱞᱟᱹᱭ ᱵᱤᱱ, ᱟᱹᱞᱤᱧ ᱯᱷᱮᱥᱵᱩᱠ ᱨᱮ ᱢᱮᱱᱟᱜ ᱞᱤᱧ ᱜᱮᱭᱟ, ᱟᱹᱵᱤᱱ ᱡᱚᱭᱮᱱᱚᱜ ᱛᱟᱵᱚ ᱵᱤᱱ᱾ ᱞᱟᱹᱭ ᱠᱮᱜᱼᱟ ᱞᱤᱧ ᱛᱚ, ᱟᱨ ᱟᱹᱵᱤᱱ ᱪᱮᱫ ᱧᱩᱛᱩᱢ ᱛᱮ ᱢᱮᱱᱟᱜ ᱛᱟᱹᱵᱤᱱᱟ, ᱚᱱᱟ ᱦᱚᱸᱵᱤᱱ ᱞᱟᱹᱭ ᱜᱚᱫ ᱠᱟᱜᱼᱟ᱾ ᱫᱤᱠᱩ ᱨᱮᱱᱟᱜ ᱵᱟᱯᱞᱟ ᱨᱮᱫᱚ ᱮᱠ ᱵᱷᱤᱰᱤᱭᱳ ᱮᱰᱤᱴ ᱨᱮᱜᱮ 20,000 ᱴᱟᱠᱟ᱾ ᱫᱟᱫᱟ, ᱟᱢ ᱡᱟᱦᱟᱸ ᱠᱟᱛᱷᱟ ᱞᱟᱹᱭᱮᱜ ᱟᱢ, ᱛᱚᱵᱮ ᱱᱚᱣᱟ ᱫᱚ ᱵᱟᱹᱧ ᱠᱩᱞᱤ ᱟᱠᱟᱫ ᱠᱚᱣᱟ ᱡᱮ ᱢᱟᱨᱠᱮᱴ ᱨᱮ ᱱᱤᱛᱚᱜ, ᱢᱟᱱᱮ, ᱫᱤᱠᱩᱣᱟᱜ ᱵᱟᱯᱞᱟ ᱨᱮ ᱛᱤᱱᱟᱹᱜ ᱵᱟᱡᱮᱴ ᱧᱩᱨᱩᱜᱼᱟ ᱵᱟ ᱤᱭᱟᱹ, ᱚᱱᱠᱟᱱᱟᱜ ᱵᱟᱹᱧ ᱠᱩᱞᱤ ᱟᱠᱟᱫ ᱠᱚᱣᱟ ᱱᱤᱛ ᱦᱚᱸ᱾ ᱟᱨ ᱚᱱᱟ ᱫᱚ ᱵᱟᱹᱧ ᱞᱟᱹᱭ ᱫᱟᱲᱮᱭᱟᱜᱼᱟ ᱱᱟᱜ ᱡᱮ 20,000 ᱴᱟᱠᱟ ᱠᱷᱚᱡ ᱥᱴᱟᱨᱴ ᱛᱟᱠᱚ, ᱚᱱᱟ ᱫᱚ ᱵᱟᱹᱧ ᱵᱟᱰᱟᱭᱟ᱾ ᱡᱮᱦᱮᱛᱩ ᱤᱧ ᱢᱟ ᱤᱧᱟᱹᱜ ᱵᱷᱤᱰᱤᱭᱳ ᱜᱮ ᱮᱰᱤᱴᱟᱹᱧ ᱟᱨ ᱟᱯᱞᱳᱰᱟᱹᱧ᱾ ᱵᱟᱝ᱾ ᱥᱟᱱᱛᱟᱲᱟᱜ ᱵᱟᱯᱞᱟ ᱨᱮᱦᱚᱸ ᱟᱫᱚ ᱛᱤᱱᱟᱹᱜ ᱠᱟᱛᱮ ᱥᱟᱱᱛᱟᱲᱟᱜ ᱵᱟᱯᱞᱟ ᱨᱮᱫᱚ ᱠᱚ ᱦᱟᱛᱟᱣᱮᱫᱼᱟ, ᱚᱱᱟ ᱫᱚ ᱤᱧ ᱦᱚᱸ ᱠᱷᱚᱡᱽ ᱵᱟᱹᱧ ᱦᱟᱛᱟᱣ ᱠᱟᱜᱼᱟ᱾ ᱫᱤᱠᱩᱣᱟᱜ ᱨᱮᱢᱟᱢ ᱞᱟᱹᱭ ᱠᱮᱜᱼᱟ ᱫᱟᱫᱟ 20,000 ᱴᱟᱠᱟ, ᱟᱨ ᱥᱟᱱᱛᱟᱲᱟᱜ ᱨᱮᱫᱚ ᱛᱤᱱᱟᱹᱜ ᱠᱚ ᱦᱟᱛᱟᱣ ᱜᱮᱛᱮ? ᱠᱚᱢᱮᱱᱴ ᱛᱟᱵᱚ ᱯᱮ ᱡᱟᱦᱟᱸᱭ ᱠᱚ ᱞᱟᱭᱤᱵᱷ ᱨᱮ ᱢᱮᱱᱟᱜᱼᱟ᱾ ᱴᱤᱵᱷᱤ ᱦᱟᱛᱟᱣ ᱦᱩᱭᱱᱟ ᱥᱮ, ᱚᱱᱟᱛᱮ ᱛᱷᱚᱲᱟ ᱠᱚᱢᱯᱤᱭᱩᱴᱟᱨ ᱦᱟᱛᱟᱣ ᱞᱮᱴ ᱦᱩᱭᱩᱜ ᱠᱟᱱᱟ᱾ ᱦᱟᱛᱟᱣ ᱢᱮ ᱫᱟᱫᱟ, ᱦᱟᱛᱟᱣ ᱢᱮ, ᱠᱤᱱᱛᱩ ᱞᱮᱴ ᱠᱟᱛᱮ ᱦᱟᱛᱟᱣ ᱢᱮ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱠᱳᱱᱳ ᱚᱥᱩᱵᱤᱫᱷᱟ ᱵᱟᱹᱪᱩᱜ ᱟᱹᱱᱤᱡ, ᱠᱤᱱᱛᱩ ᱦᱟᱛᱟᱣ ᱢᱮ᱾ ᱞᱮᱴ ᱠᱟᱛᱮ ᱜᱮ ᱦᱟᱛᱟᱣ ᱢᱮ᱾ ᱟᱨ ᱡᱟᱦᱟᱱᱟᱜ ᱡᱤᱱᱤᱥ ᱜᱮ ᱫᱟᱫᱟ ᱡᱩᱫᱤ ᱦᱟᱛᱟᱭᱟᱢ ᱥᱮ, ᱯᱨᱚᱛᱷᱚᱢᱚᱛᱚ ᱡᱟᱹᱥᱛᱤ ᱠᱷᱚᱡᱽ ᱦᱟᱛᱟᱣ ᱢᱮ ᱡᱮ ᱚᱠᱟᱨᱮ ᱯᱨᱟᱭᱤᱥ ᱴᱟᱜ, ᱡᱩᱫᱤ ᱯᱨᱟᱭᱤᱥ ᱴᱟᱜ ᱠᱟᱹᱴᱤᱡ ᱟᱯ ᱰᱟᱣᱩᱱ, ᱟᱯ ᱰᱟᱣᱩᱱ, ᱟᱯ ᱰᱟᱣᱩᱱᱚᱜ ᱜᱮᱭᱟ᱾ ᱡᱚᱠᱷᱚᱱ ᱜᱮ ᱠᱟᱹᱴᱤᱡ ᱧᱮᱞᱮᱜ ᱟᱢ ᱡᱮ ᱰᱟᱣᱩᱱᱚᱜ ᱠᱟᱱᱟ, ᱩᱱ ᱡᱚᱠᱷᱚᱡ ᱜᱮ ᱦᱟᱛᱟᱣ ᱢᱮ᱾ ᱟᱨ ᱚᱠᱟ ᱚᱠᱟ ᱪᱚᱭᱮᱥ ᱛᱟᱢ, ᱚᱱᱮ ᱚᱱᱟ ᱜᱮ ᱦᱟᱛᱟᱣ ᱢᱮ᱾ Please forgive me, but for now on I am asking whether anyone hit on you or not. If anyone ever asks for your number or not, I am asking, sorry, but they not ask for. ᱤᱛᱣᱟᱨᱤ ᱢᱩᱨᱢᱩ, ᱱᱚᱣᱟ ᱫᱚ ᱟᱹᱞᱤᱧᱟᱜ, ᱢᱟᱱᱮ, ᱟᱹᱵᱤᱱ ᱡᱟᱦᱟᱸ ᱠᱟᱛᱷᱟ ᱠᱚᱵᱤᱱ ᱞᱟᱹᱭᱮᱜᱼᱟ ᱥᱮ, ᱱᱚᱣᱟ ᱡᱟᱭᱜᱟ ᱨᱮᱫᱚ ᱱᱚᱝᱠᱟ ᱫᱚ ᱵᱟᱝ ᱜᱟᱱᱚᱜᱼᱟ ᱥᱮ᱾ Will you try to tell me, please? I am sorry, but did not ask this, but ask you and apologize for the that from the bottom of my heart. Discount ᱪᱮᱠᱟ ᱨᱮᱫᱚ ᱵᱟᱠᱚ ᱛᱟᱦᱮᱱᱟ᱾ ᱪᱚᱠᱠᱚᱨ ᱨᱮᱫᱚ ᱵᱟᱠᱚ ᱛᱟᱦᱮᱱᱟ᱾ ᱰᱤᱥᱠᱟᱣᱩᱱᱴ ᱵᱚᱞᱛᱮ ᱪᱮᱫ? ᱟᱢ ᱫᱟᱫᱟ ᱡᱟᱦᱟᱸ ᱠᱟᱛᱷᱟᱢ ᱞᱟᱹᱭᱮᱜᱼᱟ ᱡᱮ ᱰᱤᱥᱠᱟᱣᱩᱱᱴ ᱫᱚ ᱤᱧ ᱫᱚ ᱵᱟᱹᱧ ᱞᱟᱹᱭᱮᱜᱼᱟ, ᱢᱟᱨᱠᱮᱴ ᱨᱮ ᱢᱟᱱᱮ ᱡᱟᱦᱟᱸ ᱯᱨᱟᱭᱤᱥ ᱟᱨᱠᱤ, ᱯᱨᱟᱭᱤᱥ ᱠᱟᱹᱴᱤᱡ ᱟᱯ ᱰᱟᱣᱩᱱᱚᱜ ᱜᱮᱭᱟ ᱛᱚ, ᱛᱚ ᱤᱧ ᱫᱚ ᱚᱱᱟ ᱠᱟᱛᱷᱟᱧ ᱞᱟᱹᱭᱮᱜᱼᱟ, ᱡᱚᱠᱷᱚᱱ ᱜᱮ ᱠᱟᱹᱴᱤᱡ ᱯᱨᱟᱭᱤᱥ ᱴᱟᱜ ᱠᱟᱹᱴᱤᱡ ᱠᱚᱢᱚᱜ ᱠᱟᱱᱟ, ᱩᱱ ᱡᱚᱠᱷᱚᱡ ᱜᱮ ᱦᱟᱛᱟᱣ ᱢᱮ, ᱤᱧ ᱫᱚ ᱚᱱᱟ ᱠᱟᱛᱷᱟᱧ ᱞᱟᱹᱭᱮᱜᱼᱟ᱾ ᱵᱟᱠᱷᱟᱱ ᱫᱚ ᱯᱷᱟᱞᱛᱩ ᱟᱢ ᱪᱮᱫᱟᱜ 1 ᱞᱟᱠᱷ ᱨᱮᱱᱟᱜ ᱡᱤᱱᱤᱥ ᱡᱚᱠᱷᱚᱱ ᱟᱢ ᱡᱩᱫᱤ ᱠᱟᱹᱴᱤᱡ ᱢᱟᱱᱮ ᱯᱩᱭᱥᱟᱹ ᱵᱟᱧᱪᱟᱣ ᱠᱟᱛᱮ ᱡᱩᱫᱤᱢ ᱦᱟᱛᱟᱣ ᱫᱟᱲᱮᱭᱟᱜᱼᱟ, ᱚᱱᱟ ᱢᱟ ᱟᱢᱟᱜ ᱞᱟᱵᱷ ᱠᱟᱱᱟ ᱥᱮ᱾ ᱠᱤᱱᱛᱩ ᱡᱤᱱᱤᱥ ᱫᱚ ᱟᱢ ᱚᱠᱟᱢ ᱠᱷᱚᱡᱽ ᱠᱟᱱᱟ, ᱚᱱᱟ ᱜᱮᱢ ᱧᱟᱢᱮᱜᱼᱟ ᱥᱮ᱾ ᱟᱨ ᱤᱛᱣᱟᱨᱤ ᱢᱩᱨᱢᱩ, ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱱᱚᱣᱟ ᱫᱚ ᱢᱤᱫᱴᱟᱝ, ᱪᱮᱫ ᱤᱧ ᱞᱟᱹᱭᱟ, ᱢᱟᱱᱮ ᱞᱟᱭᱤᱵᱷ ᱟᱯᱮ ᱠᱚ ᱥᱟᱞᱟᱜ ᱤᱧ ᱨᱚᱯᱚᱲ ᱠᱟᱱᱟ, ᱱᱚᱣᱟ ᱫᱚ ᱮᱠᱫᱚᱢ ᱯᱩᱨᱟᱹ, ᱪᱮᱫ ᱠᱚ ᱞᱟᱹᱭᱟ ᱚᱱᱟ ᱫᱚ, ᱦᱤᱲᱤᱧ ᱠᱮᱫᱟᱹᱧ᱾ ᱦᱳᱭ, ᱞᱟᱭᱤᱵᱷ ᱨᱮ ᱠᱤᱪᱷᱩ ᱱᱚᱣᱟ ᱫᱚ ᱢᱤᱫᱴᱟᱝ ᱯᱟᱨᱥᱚᱱᱟᱞ ᱠᱤᱪᱷᱩ ᱦᱩᱭᱩᱜ ᱠᱟᱱᱟ ᱥᱮ, ᱢᱟᱱᱮ ᱯᱟᱨᱥᱚᱱᱟᱞ ᱠᱤᱪᱷᱩ ᱡᱤᱱᱤᱥ ᱵᱤᱱ ᱠᱩᱞᱤᱧ ᱠᱟᱱᱟ, ᱛᱚ ᱚᱱᱟ ᱠᱷᱟᱹᱛᱤᱨ ᱤᱧ ᱞᱟᱹᱭᱮᱜᱼᱟ ᱡᱮ ᱟᱹᱵᱤᱱ ᱫᱟᱲᱮᱭᱟᱜ ᱠᱷᱟᱱ ᱵᱤᱱ ᱯᱷᱮᱥᱵᱩᱠ ᱨᱮ ᱚᱸᱰᱮ ᱮᱰᱚᱜ ᱵᱤᱱ᱾ ᱱᱚᱣᱟ ᱫᱚ ᱠᱤᱪᱷᱩ, I have got married or not? I have got married. I haven't got married. Bro, ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱵᱩᱡᱷᱟᱹᱣ ᱠᱟᱜᱼᱟ ᱞᱤᱧ, ᱠᱤᱱᱛᱩ ᱠᱟᱛᱷᱟ ᱦᱩᱭᱩᱜ ᱠᱟᱱᱟ ᱡᱮ ᱱᱚᱣᱟ ᱫᱚ ᱢᱤᱫᱴᱟᱝ, ᱡᱷᱚᱛᱚ ᱦᱚᱲ ᱠᱚ ᱞᱟᱭᱤᱵᱷ ᱠᱚᱠᱚ ᱧᱮᱞᱮᱜᱼᱟ ᱥᱮ, ᱟᱨ ᱱᱚᱣᱟ ᱠᱚ ᱡᱟᱭᱜᱟ ᱨᱮᱫᱚ ᱱᱚᱣᱟ ᱠᱚ ᱠᱟᱛᱷᱟ ᱫᱚ ᱤᱧᱟᱹᱜ ᱢᱚᱱᱮ ᱦᱩᱭᱩᱜ ᱠᱟᱱᱟ, ᱠᱤᱪᱷᱩ ᱯᱟᱨᱥᱚᱱᱟᱞ ᱡᱤᱱᱤᱥ ᱦᱩᱭᱩᱜ ᱠᱟᱱᱟ ᱥᱮ᱾ ᱱᱟᱢᱵᱟᱨ ᱫᱚ ᱡᱷᱚᱛᱚ ᱦᱚᱲ ᱴᱷᱮᱱ ᱜᱮ, ᱤᱧ ᱡᱩᱫᱤ ᱛᱮᱦᱮᱧ ᱡᱩᱫᱤ ᱱᱟᱢᱵᱟᱨ ᱡᱩᱫᱤᱧ, ᱵᱟᱭ ᱪᱟᱱᱥᱞᱤ ᱠᱟᱛᱷᱟ, ᱤᱧ ᱡᱩᱫᱤ ᱱᱤᱛᱚᱜ ᱱᱟᱢᱵᱟᱨ ᱦᱚᱸ ᱡᱩᱫᱤᱧ ᱞᱟᱹᱭ ᱠᱮᱭᱟ, ᱥᱩᱫᱷᱩ ᱱᱟᱢᱵᱟᱨ ᱫᱚ ᱥᱩᱫᱷᱩ ᱟᱹᱵᱤᱱ ᱴᱷᱮᱱ ᱫᱚ ᱵᱟᱝ ᱪᱟᱞᱟᱜᱼᱟ ᱥᱮ, ᱵᱟᱫ ᱵᱟᱹᱠᱤ ᱦᱚᱲ ᱡᱟᱦᱟᱸᱭ ᱢᱮᱱᱟᱜ ᱠᱚᱣᱟ ᱩᱱᱠᱩ ᱴᱷᱮᱱ ᱦᱚᱸ ᱪᱟᱞᱟᱜᱼᱟ᱾ ᱟᱪᱪᱷᱟ, ᱥᱚᱧᱡᱤᱞᱟ, ᱥᱚᱧᱡᱤᱞᱟ, ᱟᱨᱚᱢ ᱦᱮᱡ ᱮᱱᱟ, ᱟᱹᱰᱤ ᱱᱟᱯᱟᱭ ᱠᱟᱛᱷᱟ᱾ ᱡᱮ ᱟᱨᱚᱢ ᱞᱟᱹᱭ ᱞᱮᱜᱼᱟ 20 ᱢᱤᱱᱤᱴ ᱵᱟᱫ, ᱠᱤᱱᱛᱩ 20 ᱢᱤᱱᱤᱴ ᱵᱟᱫ ᱫᱚ ᱟᱹᱰᱤ ᱳᱵᱷᱟᱨ, ᱢᱟᱱᱮ ᱠᱟᱹᱴᱤᱡ ᱡᱟᱹᱥᱛᱤ ᱴᱟᱭᱤᱢ ᱮᱢ ᱦᱟᱛᱟᱣ ᱠᱮᱜᱼᱟ᱾ ᱥᱟᱱᱡᱤᱞᱟ, I am speak for my heart. You are beautiful. Get married from that beautiful old man. You are, yes, I know you are beautiful. I just wish you were not. Have you had a boyfriend? ᱚᱱᱟ ᱤᱭᱟᱹ ᱛᱟᱢ ᱥᱮᱱᱤᱴᱟᱭᱡᱟᱨ ᱚᱠᱟᱭᱮᱱ ᱛᱟᱢ? ᱪᱮᱫᱟᱜ ᱥᱮᱱᱤᱴᱟᱭᱡᱟᱨ ᱮᱢ ᱪᱤᱠᱟᱹᱭᱟ? ᱫᱮ ᱱᱟ, ᱫᱮ ᱱᱟ, ᱮᱠᱴᱩ ᱫᱮ, ᱦᱟᱛ ᱤᱭᱟᱹ ᱠᱚᱨᱵᱚ ᱫᱮ᱾ ᱚᱠᱟᱨᱮᱢ ᱪᱟᱞᱟᱣ ᱞᱮᱱᱟ? ᱫᱮ ᱱᱟ, ᱮᱠᱴᱩ, ᱟᱨᱮ, ᱚᱱᱟ ᱤᱭᱟᱹᱧ ᱥᱟᱵ ᱞᱮᱜᱼᱟ ᱥᱮ᱾ ᱥᱚ ᱵᱟᱝ ᱪᱟᱵᱟᱜ ᱠᱟᱱᱟ᱾ ᱚᱱᱟ ᱤᱭᱟᱹ, ᱟᱨᱮ, ᱦᱮᱱᱰ ᱣᱟᱥ ᱢᱮ ᱢᱟᱲᱟᱝ, ᱦᱮᱱᱰ ᱣᱟᱥ ᱠᱟᱛᱮ ᱛᱟᱨᱯᱚᱨ ᱥᱮᱱᱤᱴᱟᱭᱡᱟᱨ ᱞᱟᱜᱟᱣ ᱢᱮ᱾ ᱥᱟᱱᱡᱤᱞᱟ, ᱵᱟᱝᱜᱮ, ᱫᱟᱠᱟ ᱠᱚᱫᱚ ᱵᱟᱹᱧ ᱡᱚᱢ ᱟᱠᱟᱫᱼᱟ᱾ ᱟᱨ ᱤᱧᱟᱹᱜ ᱴᱟᱭᱤᱢ ᱫᱚ 10:30ᱴᱟ, 11ᱴᱟ, ᱱᱤᱭᱟᱹ ᱴᱟᱭᱤᱢ ᱨᱮ ᱫᱟᱠᱟᱧ ᱡᱚᱢ ᱜᱮᱭᱟ᱾ Have you had any boyfriend? ᱵᱟᱝᱜᱮ᱾ Please try to tell me where I can understand. ᱵᱟᱝᱜᱮ, ᱵᱟᱹᱪᱩᱜ ᱠᱚᱣᱟ᱾ ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱚᱱᱠᱟ ᱠᱚᱫᱚ ᱠᱳᱱᱳ ᱯᱟᱨᱥᱚᱱᱟᱞ ᱠᱚᱫᱚ ᱚᱱᱠᱟ ᱫᱚ ᱵᱟᱹᱪᱩᱜ ᱠᱚᱣᱟ᱾ ᱤᱛᱣᱟᱨᱤ ᱢᱩᱨᱢᱩ, ᱯᱟᱨᱥᱚᱱᱟᱞ ᱚᱱᱠᱟ ᱠᱚᱫᱚ ᱪᱮᱫ ᱦᱚᱸ ᱜᱮ ᱵᱟᱹᱪᱩᱜ ᱠᱚᱣᱟ᱾ ᱟᱨ ᱫᱟᱫᱟ, ᱞᱟᱹᱭ ᱢᱮ, ᱞᱟᱭᱤᱵᱷ ᱨᱮ ᱡᱩᱫᱤ ᱢᱮᱱᱟᱜ ᱢᱮ ᱠᱷᱟᱱ᱾ ᱟᱨ ᱥᱚᱧᱡᱤᱞᱟ, ᱫᱟᱠᱟᱢ ᱵᱤᱱ ᱡᱚᱢ ᱠᱮᱜᱼᱟ ᱥᱮ ᱪᱮᱫ ᱟᱹᱵᱤᱱ ᱫᱚ? ᱫᱟᱫᱟ, ᱞᱟᱭᱤᱵᱷ ᱨᱮ ᱡᱩᱫᱤ ᱢᱮᱱᱟᱜ ᱢᱮ ᱠᱷᱟᱱ, ᱚᱠᱟᱭᱮᱱᱟᱢ? ᱟᱨ ᱡᱟᱦᱟᱸ ᱡᱤᱱᱤᱥᱤᱧ ᱢᱮᱛᱟᱜ ᱢᱮᱭᱟ ᱫᱟᱫᱟ, ᱚᱱᱟ ᱠᱟᱹᱴᱤᱡ ᱠᱷᱚᱡᱮᱢ ᱦᱟᱛᱟᱣᱟ, ᱵᱟᱠᱷᱟᱱ ᱫᱚ ᱯᱷᱟᱞᱛᱩ ᱴᱟᱠᱟ ᱠᱟᱹᱴᱤᱡ ᱡᱟᱹᱥᱛᱤ ᱪᱟᱞᱟᱜ ᱛᱟᱢᱟ ᱥᱮ᱾ What about Bengal people? They are, you are understand for of rupees, anything that we are on, I think we are up to 3 months and I hope that goes. ᱟᱪᱪᱷᱟ᱾ ᱱᱟᱯᱟᱭ ᱠᱟᱛᱷᱟ ᱠᱟᱱᱟ᱾ ᱫᱷᱩᱢᱟ ᱢᱩᱨᱢᱩ, ᱥᱟᱹᱜᱩᱱ ᱫᱟᱨᱟᱢ ᱞᱟᱭᱤᱵᱷ ᱥᱴᱨᱤᱢ ᱨᱮ᱾ ᱦᱮᱞᱳ, ᱟᱹᱞᱤᱧ ᱜᱮᱞᱤᱧ, ᱦᱮᱸ, ᱦᱮᱞᱳ, ᱟᱹᱞᱤᱧ ᱡᱮ ᱥᱟᱱᱡᱤᱞᱟ᱾ ᱟᱪᱪᱷᱟ, ᱟᱹᱵᱤᱱ ᱜᱮ ᱥᱟᱱᱡᱤᱞᱟ᱾ ᱟᱪᱪᱷᱟ, ᱱᱟᱯᱟᱭ ᱠᱟᱛᱷᱟ ᱠᱟᱱᱟ᱾ ᱵᱟᱵᱩᱨᱟᱢ ᱢᱩᱨᱢᱩ, ᱪᱮᱫ ᱦᱚᱸ ᱜᱮ ᱵᱟᱝ ᱜᱮ᱾ ᱦᱮᱸ, ᱱᱚᱜᱼᱚᱭ ᱟᱯᱮ ᱠᱚ ᱥᱟᱞᱟᱜ ᱜᱤᱧ ᱨᱚᱯᱚᱲ ᱠᱟᱱᱟ ᱞᱟᱭᱤᱵᱷ ᱨᱮ᱾ ᱟᱨ ᱵᱟᱵᱩᱨᱟᱢ ᱢᱩᱨᱢᱩ, ᱚᱠᱟ ᱠᱷᱚᱱᱮᱢ ᱞᱟᱹᱭᱮᱜᱼᱟ ᱟᱢ ᱫᱚ? ᱫᱷᱩᱢᱟ ᱢᱩᱨᱢᱩ, ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱱᱤᱭᱟᱹ ᱢᱟᱲᱟᱝ ᱨᱮᱦᱚᱸ ᱱᱤᱝᱠᱟᱱ ᱦᱮᱡ ᱞᱮᱱᱟ ᱵᱤᱱ ᱢᱚᱱᱮ ᱦᱩᱭᱩᱜ ᱠᱟᱱᱟ, ᱱᱤᱝᱠᱟᱱᱟᱜ ᱜᱮ ᱢᱤᱫᱴᱟᱝ ᱨᱤᱭᱮᱠᱥᱚᱱ ᱵᱤᱱ ᱮᱢ ᱞᱮᱜᱼᱟ᱾ ᱟᱥᱟᱢ᱾ ᱟᱪᱪᱷᱟ, ᱵᱟᱹᱵᱩᱨᱟᱢ ᱢᱩᱨᱢᱩ, ᱟᱥᱟᱢ ᱠᱷᱚᱡ᱾ ᱟᱹᱰᱤ ᱱᱟᱯᱟᱭ ᱠᱟᱛᱷᱟ ᱡᱮ ᱟᱥᱟᱢ ᱠᱷᱚᱡ᱾ ᱟᱨ ᱪᱮᱫ ᱠᱚ ᱵᱤᱱ ᱪᱤᱠᱟᱹᱭ ᱜᱮᱭᱟ, ᱵᱟᱹᱵᱩᱨᱟᱢ ᱢᱩᱨᱢᱩ? ᱟᱨ ᱥᱚᱧᱡᱤᱞᱟ, ᱫᱟᱠᱟ ᱠᱚᱵᱤᱱ ᱡᱚᱢ ᱠᱮᱜᱼᱟ ᱥᱮ ᱪᱮᱫ? ᱠᱚᱢᱮᱱᱴ ᱛᱟᱵᱚ ᱯᱮ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ ᱩᱥᱟᱹᱨᱟ ᱜᱮ᱾ ᱟᱨ ᱡᱟᱹᱥᱛᱤ ᱜᱷᱟᱹᱲᱤᱡ ᱱᱟᱜ ᱞᱟᱭᱤᱵᱷ ᱨᱮ ᱟᱨ ᱵᱟᱹᱧ ᱛᱟᱦᱮᱱᱟ᱾ ᱴᱟᱭᱤᱢ ᱚᱠᱛᱚ ᱦᱚᱸ ᱪᱟᱵᱟ ᱦᱮᱡ ᱟᱠᱟᱱ ᱛᱤᱧᱟ᱾ ᱱᱤᱛ ᱫᱚ ᱜᱤᱛᱤᱡ ᱵᱟᱲᱟ᱾ ᱟᱪᱪᱷᱟ, ᱟᱨ ᱡᱚᱢ ᱵᱟᱲᱟ ᱠᱚ, ᱢᱟᱱᱮ ᱡᱚᱢ ᱵᱟᱲᱟ ᱠᱚ ᱦᱩᱭᱱᱟ ᱥᱮ ᱪᱮᱫ, ᱵᱟᱹᱵᱩᱨᱟᱢ ᱢᱩᱨᱢᱩ? ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱠᱚᱢᱮᱱᱴ ᱛᱟᱵᱚ ᱯᱮ, ᱟᱨ ᱡᱟᱹᱥᱛᱤ ᱢᱤᱱᱤᱴ ᱫᱚ ᱵᱟᱹᱧ ᱛᱟᱦᱮᱱᱟ ᱱᱟᱜ᱾ ᱦᱮᱸ, ᱟᱹᱰᱤ ᱞᱚᱜᱚᱱ ᱜᱮ᱾ ᱟᱨ ᱤᱧ ᱢᱟ ᱡᱚᱢ ᱜᱤᱭᱟᱹᱧ, ᱠᱤᱱᱛᱩ ᱞᱮᱴ ᱠᱟᱛᱮ ᱤᱧ ᱫᱚ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ, ᱵᱟᱹᱵᱩᱨᱟᱢ ᱢᱩᱨᱢᱩ? দে। হ্যাঁ? কি দে করছিস? ᱵᱟᱝᱟ, ᱪᱮᱫ ᱠᱟᱱᱟ? ᱥᱮᱱᱤᱴᱟᱭᱡᱟᱨ ᱫᱮ᱾ ᱥᱮᱱᱤᱴᱟᱭᱡᱟᱨ ᱮᱢ ᱟᱹᱜᱩ ᱦᱚᱴᱚ ᱠᱟᱜᱼᱟ᱾ ᱦᱮᱞᱳ, ᱟᱹᱞᱤᱧ ᱥᱟᱱᱡᱤᱞᱟ, ᱟᱹᱵᱤᱱ ᱞᱟᱭᱤᱵᱷ ᱨᱮ᱾ ᱟᱪᱪᱷᱟ, ᱥᱟᱱᱡᱤᱞᱟ᱾ ᱟᱪᱪᱷᱟ, ᱦᱮᱸ, ᱵᱩᱡᱷᱟᱹᱣᱮᱫᱼᱟ ᱞᱤᱧ ᱛᱚ, ᱥᱟᱱᱡᱤᱞᱟ, ᱦᱮᱸ, ᱞᱟᱭᱤᱵᱷ ᱨᱮ ᱢᱮᱱᱟᱜ ᱵᱤᱱᱟ ᱟᱹᱵᱤᱱ, ᱦᱮᱸ᱾ ᱥᱟᱱᱡᱤᱞᱟ, ᱟᱹᱵᱤᱱᱟᱜ ᱞᱟᱭᱤᱵᱷ ᱨᱮ᱾ ᱱᱟᱯᱟᱭ ᱠᱟᱛᱷᱟ ᱠᱟᱱᱟ᱾ ᱫᱟᱠᱟ ᱠᱚᱵᱤᱱ ᱡᱚᱢ ᱠᱮᱜᱼᱟ ᱥᱮ ᱪᱮᱫ, ᱥᱟᱱᱡᱤᱞᱟ? ᱵᱟᱹᱵᱤᱱ ᱞᱟᱹᱭ ᱞᱮᱜᱼᱟ᱾ ᱵᱟᱨ ᱵᱟᱨ ᱢᱤᱫᱴᱟᱝ ᱨᱤᱯᱞᱟᱭ, ᱢᱤᱫᱴᱟᱝ ᱢᱮᱥᱮᱡᱽ ᱜᱮ ᱨᱤᱯᱞᱟᱭ ᱦᱤᱡᱩᱜ ᱠᱟᱱ ᱛᱟᱵᱤᱱᱟ᱾ ᱢᱤᱫᱴᱟᱝ ᱢᱮᱥᱮᱡᱽ ᱜᱮ ᱵᱟᱨ ᱵᱟᱨ ᱨᱤᱯᱞᱟᱭ ᱦᱤᱡᱩᱜ ᱠᱟᱱ ᱛᱟᱵᱤᱱᱟ, ᱥᱟᱱᱡᱤᱞᱟ᱾ ᱥᱟᱱᱡᱤᱞᱟ᱾ ᱠᱚᱢᱮᱱᱴ ᱛᱟᱵᱚ ᱯᱮ᱾ ᱥᱩᱠᱚᱞ ᱴᱩᱰᱩ᱾ ᱥᱩᱠᱚᱞ ᱴᱩᱰᱩ, ᱱᱤᱛ ᱫᱚ ᱪᱮᱫ ᱦᱚᱸ ᱜᱮ ᱵᱟᱝ ᱜᱮ᱾ ᱟᱨ ᱱᱤᱛᱚᱜ ᱫᱚ ᱢᱟᱱᱮ ᱞᱟᱭᱤᱵᱷ ᱞᱤᱧ ᱚᱯᱷᱟ ᱱᱟᱜ᱾ ᱞᱟᱭᱤᱵᱷ ᱞᱤᱧ ᱚᱯᱷᱟ ᱱᱤᱛᱚᱜ ᱫᱚ᱾ ᱟᱹᱰᱤ ᱜᱷᱟᱹᱲᱤᱡ ᱯᱚᱨ ᱡᱚᱛᱚ ᱟᱨᱚ ᱱᱤᱛᱚᱜ ᱯᱮ ᱦᱤᱡᱩᱜ ᱠᱟᱱᱟ ᱯᱮ᱾ ᱡᱚᱛᱚ ᱱᱤᱡᱮᱨᱟᱜ ᱠᱟᱹᱢᱤ ᱠᱚᱯᱮ ᱠᱟᱹᱢᱤᱭᱮᱫ ᱛᱟᱦᱮᱸᱫ ᱯᱮ᱾ ᱳᱠᱮ, ᱜᱩᱰ ᱱᱟᱭᱤᱴ᱾ ᱟᱨ ᱥᱚᱧᱡᱤᱞᱟ, ᱵᱟᱹᱵᱤᱱ ᱞᱟᱹᱭᱮᱜᱼᱟ ᱪᱮᱫ ᱦᱚᱸ᱾ ᱟᱨ ᱛᱮᱦᱮᱧᱟᱜ ᱮᱯᱤᱥᱳᱰ ᱟᱹᱰᱤ ᱟᱹᱰᱤ ᱱᱟᱯᱟᱭ ᱜᱮ ᱟᱯᱮ ᱠᱚ ᱥᱟᱞᱟᱜ ᱨᱚᱯᱚᱲ ᱵᱟᱲᱟ ᱦᱩᱭᱱᱟ, ᱱᱟᱣᱟ ᱱᱟᱣᱟ ᱦᱚᱲ ᱠᱚ ᱥᱟᱞᱟᱜ ᱨᱚᱯᱚᱲ ᱵᱟᱲᱟ ᱦᱩᱭᱱᱟ, ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱵᱟᱫ ᱵᱟᱹᱠᱤ ᱵᱷᱤᱰᱤᱭᱳ ᱠᱚᱢᱟᱧ ᱟᱯᱞᱳᱰ ᱟᱠᱟᱫᱼᱟ, ᱞᱚᱝ ᱵᱚᱞᱚ, ᱥᱚᱨᱴ ᱵᱚᱞᱚ, ᱛᱚ ᱚᱱᱟ ᱠᱚᱦᱚᱸ ᱵᱷᱤᱰᱤᱭᱳ ᱧᱮᱞ ᱛᱟᱵᱚ ᱯᱮ ᱡᱷᱚᱛᱚ ᱠᱚᱜᱮ᱾ ᱞᱚᱝ ᱵᱷᱤᱰᱤᱭᱳ ᱦᱚᱸ, ᱥᱚᱨᱴ ᱵᱷᱤᱰᱤᱭᱳ ᱥᱩᱫᱷᱩ ᱫᱚ ᱟᱞᱚᱯᱮ ᱧᱮᱞᱟ, ᱵᱟᱴ ᱞᱚᱝ ᱵᱷᱤᱰᱤᱭᱳ ᱠᱚᱦᱚᱸ ᱧᱮᱞ ᱛᱟᱵᱚ ᱯᱮ᱾ ᱟᱨ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱟᱵᱟᱨ ᱜᱟᱯᱟ, ᱢᱟᱱᱮ ᱱᱮᱠᱥᱴ ᱮᱯᱤᱥᱳᱰ ᱨᱮ ᱟᱵᱟᱨ ᱟᱯᱮ ᱠᱚ ᱥᱟᱞᱟᱜ ᱱᱟᱜ ᱤᱧ ᱛᱟᱦᱮᱱᱟ᱾ ᱛᱮᱦᱮᱧ ᱫᱚ ᱡᱷᱚᱛᱚ ᱠᱚᱜᱮ ᱫᱟᱠᱟ ᱠᱚ ᱡᱚᱢ ᱵᱟᱲᱟᱭ ᱛᱟᱵᱚ ᱯᱮ᱾ ᱟᱨ ᱜᱟᱯᱟ ᱟᱨᱚᱧ ᱦᱤᱡᱩᱜᱼᱟ᱾ I want to ask you this, just want to know how many are you stay like this. ᱮᱛᱣᱟᱨᱤ ᱢᱩᱨᱢᱩ, ᱱᱤᱛᱚᱜ ᱫᱚ ᱟᱫᱚ ᱞᱟᱭᱤᱵᱷ ᱤᱧ ᱠᱞᱳᱡᱟ, ᱞᱟᱭᱤᱵᱷ ᱴᱟᱭᱤᱢ ᱵᱟᱹᱲᱛᱤᱜ ᱠᱟᱱ ᱛᱤᱧᱟ, ᱢᱟᱱᱮ ᱵᱟᱹᱲᱛᱤ ᱵᱚᱞᱛᱮ ᱪᱮᱫ, ᱴᱟᱭᱤᱢ ᱦᱩᱭ ᱪᱟᱵᱟ ᱟᱠᱟᱱ ᱛᱤᱧᱟ᱾ ᱟᱨ ᱥᱚᱧᱡᱤᱞᱟ, ᱩᱭᱦᱟᱹᱨ ᱟᱠᱟᱫ ᱵᱤᱱᱟᱹᱧ, ᱟᱹᱵᱤᱱ ᱫᱚ ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱠᱤᱱᱛᱩ ᱪᱩᱯᱪᱟᱯ ᱢᱮᱱᱟᱜ ᱵᱤᱱᱟ, ᱪᱮᱫ ᱮᱢ ᱪᱤᱱᱦᱟᱹ ᱟᱠᱟᱫ ᱵᱤᱱᱟᱹᱧ, ᱟᱫᱚ ᱪᱮᱫᱟᱜ ᱵᱟᱹᱵᱤᱱ ᱞᱟᱹᱭᱮᱜᱼᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨ ᱤᱧᱟᱹᱜ ᱴᱟᱭᱤᱢ ᱚᱠᱛᱚ ᱦᱚᱸ ᱢᱩᱪᱟᱹᱫ ᱪᱟᱵᱟᱭᱮᱱ ᱛᱤᱧᱟ᱾ ᱵᱟᱫ ᱵᱟᱹᱠᱤ ᱡᱟᱦᱟᱸ ᱵᱷᱤᱰᱤᱭᱳ ᱠᱚᱧ ᱟᱯᱞᱳᱰ ᱟᱠᱟᱫᱼᱟ, ᱚᱱᱟ ᱠᱚᱦᱚᱸ ᱧᱮᱞ ᱛᱟᱵᱚ ᱯᱮ ᱠᱤᱱᱛᱩ᱾ ᱟᱨ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱱᱮᱠᱥᱴ ᱮᱯᱤᱥᱳᱰ ᱨᱮ ᱟᱨᱠᱤ ᱜᱟᱯᱟᱱᱟᱜ ᱟᱵᱟᱨ ᱟᱯᱮ ᱠᱚ ᱥᱟᱞᱟᱜ ᱤᱧ ᱧᱟᱯᱟᱢᱟ ᱟᱨ ᱤᱧ ᱛᱟᱦᱮᱱᱟ᱾ ᱜᱟᱯᱟ ᱟᱨᱚ ᱦᱤᱡᱩᱜ ᱛᱟᱵᱚᱱ ᱯᱮ᱾ ᱴᱟᱴᱟ, ᱵᱟᱭ ᱵᱟᱭ, ᱜᱩᱰ ᱱᱟᱭᱤᱴ᱾